সাঁওতালি অনুষ্ঠানে এখন শুনবেন লোকগীতি, শিল্পী অর্জুন সরেন ও সহশিল্পীবৃন্দ। ᱛᱟᱦᱟᱨᱮ ᱛᱟᱨᱮ ᱱᱟ ᱱᱟ ᱱᱟᱭ ᱨᱮ, ᱛᱟᱦᱟᱨᱮ ᱛᱟᱨᱮ ᱱᱟ ᱱᱟ ᱱᱟᱭ ᱨᱮ, ᱦᱳ ᱛᱟᱦᱟᱨᱮ ᱛᱟᱨᱮ ᱱᱟ ᱱᱟ ᱱᱟᱭ ᱨᱮ᱾ ᱚᱠᱟ ᱫᱤᱥᱚᱢ ᱧᱮᱞ ᱠᱟᱨᱟᱢ ᱧᱮᱞ, ᱚᱠᱟ ᱫᱤᱥᱚᱢ ᱧᱮᱞ ᱵᱩᱨᱩ ᱧᱮᱞ, ᱛᱟᱲᱟᱢ ᱛᱟᱲᱟᱢ ᱛᱮ ᱫᱟᱹᱱᱤ ᱡᱟᱸᱜᱟ ᱦᱟᱹᱥᱩᱧᱟ᱾ ᱫᱷᱟᱲ ᱫᱤᱥᱚᱢ ᱧᱮᱞ ᱠᱟᱨᱟᱢ ᱧᱮᱞ, ᱥᱤᱠᱟᱹᱨ ᱫᱤᱥᱚᱢ ᱧᱮᱞ ᱵᱩᱨᱩ ᱧᱮᱞ, ᱛᱟᱲᱟᱢ ᱛᱟᱲᱟᱢ ᱛᱮ ᱫᱟᱹᱱᱤ ᱡᱟᱸᱜᱟ ᱦᱟᱹᱥᱩᱧᱟ᱾ ᱫᱤᱥᱚᱢ ᱧᱮᱞ ᱵᱩᱨᱩ ᱧᱮᱞ, ᱛᱟᱲᱟᱢ ᱛᱟᱲᱟᱢ ᱛᱮ ᱫᱟᱱᱤ ᱡᱟᱸᱜᱟ ᱦᱟᱹᱥᱩᱧ ᱠᱟᱱ, ᱛᱟᱲᱟᱢ ᱛᱟᱲᱟᱢ ᱛᱮ ᱫᱟᱱᱤ ᱡᱟᱸᱜᱟ ᱦᱟᱹᱥᱩᱧ ᱠᱟᱱ᱾ ᱚᱨᱡᱩᱱ ᱥᱚᱨᱮᱱ ᱟᱨ ᱥᱟᱶᱛᱮᱱ ᱠᱚᱣᱟᱜ ᱠᱟᱨᱟᱢ ᱥᱮᱨᱮᱧ ᱯᱮ ᱟᱸᱡᱚᱢ ᱠᱮᱫᱟ᱾ ᱟᱠᱟᱥᱵᱟᱬᱤ ᱠᱳᱞᱠᱟᱛᱟ᱾ ᱟᱠᱟᱥᱵᱟᱬᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱥᱩᱠᱞᱟᱞ ᱦᱟᱸᱥᱫᱟ᱾ ᱞᱮᱛᱟᱲ ᱫᱩᱯᱟᱹᱲ ᱥᱮᱨᱢᱟ ᱡᱟᱹᱲᱤ ᱠᱷᱟᱹᱛᱤᱨ ᱚᱫᱽᱨᱟᱣ ᱛᱮ ᱫᱟᱨᱡᱤᱞᱤᱝ ᱨᱮ 20 ᱠᱷᱚᱱ ᱦᱚᱸ ᱰᱷᱮᱨ ᱦᱚᱲᱟᱜ ᱡᱤᱣᱤ ᱵᱟᱹᱛᱤ ᱤᱬᱤᱡ ᱮᱱᱟ᱾ ᱚᱱᱟ ᱢᱩᱫᱽᱨᱮ ᱢᱤᱨᱤᱠ ᱨᱮ 13 ᱦᱚᱲ, ᱥᱩᱠᱤᱭᱟ ᱯᱩᱠᱷᱨᱤ ᱨᱮ ᱛᱩᱨᱩᱭ ᱦᱚᱲ ᱟᱨ ᱵᱤᱡᱚᱱᱵᱟᱲᱤ ᱨᱮ ᱢᱤᱫ ᱦᱚᱲᱟᱜ ᱡᱤᱣᱤ ᱵᱟᱹᱛᱤ ᱤᱬᱤᱡ ᱟᱠᱟᱱᱟ᱾ ᱜᱷᱟᱹᱞ ᱟᱠᱟᱱ ᱠᱚ ᱯᱩᱱ ᱦᱚᱲ ᱫᱚ ᱩᱛᱛᱚᱨ ᱵᱚᱝᱜᱚ ᱢᱮᱰᱤᱠᱮᱞ ᱠᱚᱞᱮᱡᱽ ᱦᱟᱥᱯᱟᱛᱟᱞ ᱨᱮᱠᱚ ᱵᱷᱩᱨᱛᱤ ᱟᱠᱟᱫ ᱠᱚᱣᱟ᱾ ᱢᱤᱫ ᱦᱚᱲᱟᱜ ᱫᱚ ᱠᱷᱚᱡᱽ ᱛᱚᱞᱟᱥ ᱵᱟᱝ ᱧᱟᱢᱚᱜ ᱠᱟᱱᱟ᱾ ᱛᱤᱥᱛᱟ ᱱᱟᱹᱭ ᱫᱟᱜ ᱵᱟᱲᱦᱟᱣ ᱠᱟᱛᱮ ᱡᱟᱹᱛᱤᱭᱟᱹᱨᱤ ᱥᱚᱲᱚᱠ ᱪᱮᱛᱟᱱ ᱛᱮ ᱵᱚᱦᱮᱞᱚᱜ ᱠᱟᱱᱟ᱾ ᱥᱤᱞᱤᱜᱩᱲᱤ ᱟᱨ ᱥᱤᱠᱤᱢ ᱦᱤᱡᱩᱜ ᱥᱮᱱᱚᱜ ᱨᱮᱭᱟᱜ 10 ᱱᱚᱢᱵᱚᱨ ᱡᱟᱹᱛᱤᱭᱟᱹᱨᱤ ᱥᱚᱲᱚᱠ ᱦᱚᱸ ᱵᱚᱱᱫᱚ ᱩᱛᱟᱹᱨ ᱟᱠᱟᱱᱟ᱾ ᱢᱤᱨᱤᱠ ᱨᱮ ᱫᱩᱫᱷᱤᱭᱟ ᱯᱚᱞᱚ ᱦᱚᱸ ᱨᱟᱹᱯᱩᱫ ᱟᱠᱟᱱᱟ᱾ ᱚᱲᱟᱜ ᱫᱩᱣᱟᱹᱨ ᱨᱟᱹᱯᱩᱫ ᱥᱟᱶ ᱥᱟᱶᱛᱮ ᱡᱤᱵᱽ ᱡᱤᱭᱟᱹᱞᱤ ᱠᱚᱠᱚ ᱟᱹᱛᱩ ᱪᱟᱞᱟᱜ ᱠᱟᱱᱟ ᱟᱨ ᱪᱟᱥ ᱦᱟᱥᱟ ᱫᱟᱜ ᱛᱮ ᱩᱱᱩᱢ ᱨᱮᱜᱮ ᱢᱮᱱᱟᱜᱼᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ, ᱥᱚᱦᱚᱫ ᱫᱤᱥᱚᱢ ᱜᱚᱢᱠᱮ ᱢᱟᱱᱚᱛᱟᱱ ᱥᱤ.ᱯᱤ. ᱨᱟᱫᱷᱟᱠᱨᱤᱥᱱᱟᱱ, ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱟᱠᱚ ᱫᱚ ᱫᱟᱨᱡᱤᱞᱤᱝ ᱨᱮ ᱡᱤᱣᱤ ᱠᱷᱚᱛᱤ ᱟᱠᱟᱱ ᱜᱷᱚᱴᱚᱱ ᱨᱮ ᱜᱟᱹᱦᱤᱨ ᱫᱩᱠ ᱠᱚ ᱥᱚᱫᱚᱨ ᱟᱠᱟᱫᱼᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱫᱚ ᱥᱳᱥᱟᱞ ᱢᱤᱰᱤᱭᱟ ᱨᱮ ᱢᱤᱫᱴᱮᱱ ᱯᱳᱥᱴ ᱨᱮ ᱫᱩᱠ ᱟᱠᱟᱱ ᱜᱷᱟᱨᱚᱸᱡᱽ ᱦᱚᱲ ᱠᱚ ᱫᱤᱥᱟᱹ ᱫᱩᱠ ᱮ ᱥᱚᱫᱚᱨ ᱟᱠᱟᱫᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱥᱳᱥᱟᱞ ᱢᱤᱰᱤᱭᱟ ᱨᱮ ᱵᱟᱝᱞᱟ ᱯᱟᱹᱨᱥᱤ ᱛᱮ ᱚᱞ ᱢᱤᱫ ᱯᱳᱥᱴ ᱨᱮ ᱠᱷᱚᱛᱤ ᱟᱠᱟᱱ ᱠᱚ ᱥᱟᱱᱟᱢ ᱞᱮᱠᱟᱱᱟᱜ ᱜᱚᱲᱚ ᱥᱚᱯᱚᱦᱚᱫ ᱮᱢᱚᱜ ᱨᱮᱭᱟᱜ ᱟᱥᱣᱟᱥ ᱮ ᱮᱢ ᱟᱠᱟᱫᱼᱟ᱾ ᱠᱚᱝᱜᱨᱮᱥ ᱯᱟᱨᱥᱮᱛ ᱢᱟᱱᱚᱛᱟᱱ ᱢᱚᱞᱞᱤᱠᱟᱨᱡᱩᱱ ᱠᱷᱟᱲᱜᱮ ᱦᱚᱸ ᱡᱤᱣᱤ ᱠᱷᱚᱛᱤ ᱟᱠᱟᱱ ᱜᱷᱚᱴᱚᱱ ᱨᱮ ᱜᱟᱹᱦᱤᱨ ᱫᱩᱠ ᱮ ᱥᱚᱫᱚᱨ ᱟᱠᱟᱫᱼᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱩᱛᱛᱚᱨ ᱵᱚᱝᱜᱚ ᱨᱮᱭᱟᱜ ᱥᱤᱨᱡᱟᱹᱣ ᱟᱠᱟᱱ ᱚᱵᱚᱥᱛᱟ ᱛᱩᱱᱠᱷᱤ ᱛᱚᱞᱟᱥ ᱠᱟᱛᱮ ᱧᱮᱧᱮᱞ ᱞᱟᱹᱜᱤᱫ ᱛᱮ ᱜᱟᱯᱟ ᱜᱮ ᱩᱛᱛᱚᱨ ᱵᱚᱝᱜᱚ ᱥᱟᱸᱜᱷᱟᱨ ᱮ ᱪᱟᱞᱟᱜᱼᱟ᱾ ᱜᱟᱯᱟ ᱛᱟᱨᱟᱥᱤᱧ 3 ᱴᱟᱲᱟᱝ ᱚᱠᱛᱮ ᱩᱱᱤ ᱫᱚ ᱥᱤᱞᱤᱜᱩᱲᱤ ᱛᱮᱭ ᱥᱮᱴᱮᱨᱚᱜᱼᱟ᱾ ᱩᱱᱤ ᱫᱚ ᱡᱤᱞᱟᱹ ᱥᱟᱥᱚᱱ ᱛᱟᱹᱨᱤ ᱟᱨ ᱛᱨᱟᱱ ᱰᱤᱯᱟᱨᱴ ᱨᱮᱱ ᱚᱯᱷᱤᱥᱟᱨ ᱠᱚ ᱥᱟᱞᱟᱜ ᱦᱚᱸ ᱫᱩᱯᱲᱩᱵ ᱨᱮ ᱥᱮᱞᱮᱫᱚᱜᱼᱟ ᱢᱮᱱᱛᱮ ᱵᱟᱰᱟᱭ ᱟᱠᱟᱱᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱛᱮᱦᱮᱧ ᱢᱚᱬᱮ ᱜᱚᱴᱟᱝ ᱡᱤᱞᱟᱹ ᱨᱤᱱ ᱡᱤᱞᱟᱹ ᱥᱟᱥᱚᱱᱤᱭᱟᱹ ᱠᱚ ᱥᱟᱞᱟᱜ ᱢᱤᱫ ᱫᱩᱯᱲᱩᱵ ᱨᱮ ᱥᱮᱞᱮᱫ ᱞᱮᱱᱟ᱾ ᱥᱤᱨᱡᱟᱹᱣ ᱟᱠᱟᱱ ᱯᱚᱨᱤᱥᱛᱷᱤᱛᱤ ᱢᱩᱠᱟᱹᱵᱤᱞᱟᱹ ᱞᱟᱹᱜᱤᱫ ᱛᱮ ᱱᱚᱵᱟᱱᱱᱚ ᱠᱷᱚᱱ ᱢᱤᱫᱴᱟᱝ ᱠᱷᱟᱥ ᱢᱟᱬᱛᱮ ᱫᱚᱞ ᱫᱚ ᱛᱮᱦᱮᱧ ᱜᱮ ᱩᱛᱛᱚᱨ ᱵᱚᱝᱜᱚ ᱠᱚ ᱪᱟᱞᱟᱣ ᱟᱠᱟᱱᱟ᱾ ᱩᱛᱛᱚᱨ ᱵᱚᱝᱜᱚ ᱩᱛᱱᱟᱹᱣ ᱰᱤᱯᱟᱨᱴ ᱨᱤᱱᱤᱡ ᱥᱚᱪᱤᱵᱟᱜ ᱟᱹᱭᱩᱨ ᱛᱮ ᱚᱱᱟ ᱢᱟᱬᱛᱮ ᱫᱚᱞ ᱨᱮ ᱪᱟᱥᱵᱟᱥ ᱰᱤᱯᱟᱨᱴ ᱨᱤᱱᱤᱡ ᱥᱚᱪᱤᱵᱽ, ᱡᱚᱱᱚᱥᱟᱥᱛᱷᱚ ᱟᱨ ᱠᱟᱨᱤᱜᱚᱨᱤ ᱰᱤᱯᱟᱨᱴ ᱨᱤᱱᱤᱡ ᱥᱚᱪᱤᱵᱽ ᱜᱷᱟᱞᱚᱜ ᱟᱭᱢᱟ ᱞᱟᱯᱷᱟᱝ ᱛᱷᱚᱠ ᱨᱤᱱ ᱚᱯᱷᱤᱥᱟᱨ ᱠᱚ ᱢᱮᱱᱟᱜ ᱠᱚᱣᱟ᱾ ᱥᱤᱨᱡᱟᱹᱣ ᱟᱠᱟᱱ ᱚᱵᱚᱥᱛᱷᱟ ᱨᱮ ᱱᱚᱡᱚᱨ ᱫᱚᱦᱚ ᱞᱟᱹᱜᱤᱫ ᱛᱮ ᱱᱚᱵᱟᱱᱱᱚ ᱨᱮ ᱠᱷᱟᱥ ᱠᱚᱱᱴᱨᱳᱞ ᱨᱩᱢ ᱦᱚᱸ ᱡᱷᱤᱡ ᱦᱩᱭ ᱟᱠᱟᱱᱟ᱾ ᱚᱸᱰᱮ ᱫᱚ ᱯᱚᱱᱚᱛ ᱨᱤᱱᱤᱡ ᱢᱩᱠᱷᱭᱟᱹ ᱥᱚᱪᱤᱵᱽ ᱢᱟᱱᱚᱛᱟᱱ ᱢᱚᱱᱳᱡᱽ ᱯᱚᱱᱛ, ᱫᱟᱜ ᱯᱟᱴᱟᱱ ᱰᱤᱯᱟᱨᱴ ᱨᱤᱱᱤᱡ ᱥᱚᱪᱤᱵᱽ ᱢᱟᱱᱚᱛᱟᱱ ᱢᱚᱱᱤᱥ ᱡᱚᱭᱱ ᱟᱨ ᱫᱟᱸᱫᱮᱨ ᱢᱩᱠᱟᱹᱵᱤᱞᱟᱹ ᱰᱤᱯᱟᱨᱴ ᱨᱤᱱᱤᱡ ᱥᱚᱪᱤᱵᱽ ᱢᱟᱱᱚᱛᱟᱱ ᱨᱟᱡᱮᱥ ᱥᱤᱱᱦᱟ ᱛᱟᱠᱚ ᱢᱮᱱᱟᱜ ᱠᱚᱣᱟ᱾ ᱞᱮᱛᱟᱲ ᱰᱷᱩᱯᱟᱹᱲ ᱥᱮᱨᱢᱟ ᱡᱟᱹᱲᱤ ᱛᱮ ᱵᱤᱦᱟᱨ ᱯᱚᱱᱚᱛ ᱨᱮᱭᱟᱜ ᱟᱭᱢᱟ ᱡᱤᱞᱟᱹ ᱨᱮᱦᱚᱸ ᱢᱟᱱᱣᱟ ᱡᱤᱭᱚᱱ ᱫᱚ ᱰᱟᱢᱟᱰᱳᱞ ᱩᱛᱟᱹᱨ ᱟᱠᱟᱱᱟ᱾ ᱨᱮᱞ ᱞᱟᱭᱤᱱ ᱨᱮ ᱫᱟᱨᱮ ᱨᱟᱹᱯᱩᱫ ᱟᱠᱟᱱ ᱟᱨ ᱵᱟᱹᱲᱤᱡ ᱦᱚᱭ ᱦᱤᱸᱥᱤᱫ ᱠᱷᱟᱹᱛᱤᱨ ᱛᱮ ᱯᱟᱴᱱᱟ ᱩᱰᱟᱹᱱ ᱜᱷᱟᱹᱴᱤ ᱨᱮ ᱩᱰᱟᱹᱱ ᱪᱟᱪᱟᱞᱟᱣ ᱦᱚᱸ ᱴᱷᱟᱠᱮᱫ ᱟᱠᱟᱱᱟ᱾ ᱦᱚᱭ ᱦᱤᱸᱥᱤᱫ ᱰᱤᱯᱳᱨᱴ ᱯᱟᱦᱴᱟ ᱠᱷᱚᱱ ᱛᱮᱦᱮᱧ ᱦᱚᱸ ᱯᱚᱱᱚᱛ ᱨᱮᱭᱟᱜ ᱟᱭᱢᱟ ᱮᱞᱟᱠᱟ ᱨᱮ ᱫᱷᱩᱯᱟᱹᱲ ᱥᱮᱨᱢᱟ ᱡᱟᱹᱲᱤ ᱦᱩᱭ ᱫᱟᱲᱮᱭᱟᱜ ᱨᱮᱭᱟᱜ ᱠᱟᱛᱷᱟ ᱞᱟᱹᱭ ᱟᱠᱟᱱᱟ᱾ ᱯᱟᱨᱚᱢᱮᱱ 24 ᱴᱟᱲᱟᱝ ᱨᱮ ᱪᱮᱴᱮᱨ ᱧᱩᱨ ᱛᱮ ᱟᱨ ᱥᱮᱨᱢᱟ ᱡᱟᱹᱲᱤ ᱛᱮ ᱠᱚᱢ ᱠᱟᱛᱮ ᱨᱮᱦᱚᱸ 16 ᱦᱚᱲᱟᱜ ᱡᱤᱣᱤ ᱵᱟᱹᱛᱤ ᱤᱲᱤᱡ ᱟᱠᱟᱱ ᱛᱟᱠᱚᱣᱟ᱾ ᱢᱩᱡᱟᱯᱷᱚᱨ ᱡᱤᱞᱟᱹ ᱨᱮᱜᱮ ᱡᱚᱛᱚ ᱠᱷᱚᱱ ᱰᱷᱮᱨ ᱯᱩᱱ ᱦᱚᱲᱟᱜ ᱡᱤᱣᱤ ᱪᱟᱞᱟᱣ ᱟᱠᱟᱱ ᱛᱟᱠᱚᱣᱟ᱾ ᱢᱩᱠᱷᱭᱚᱢᱚᱱᱛᱨᱤ ᱢᱟᱱᱚᱛᱟᱱ ᱱᱤᱛᱤᱥ ᱠᱩᱢᱟᱨ ᱫᱚ ᱜᱟᱹᱦᱤᱨ ᱫᱩᱠ ᱮ ᱥᱚᱫᱚᱨ ᱟᱠᱟᱫᱟ᱾ ᱞᱟᱹᱭ ᱛᱚᱨᱟ ᱜᱟᱱᱚᱜᱼᱟ ᱡᱮ ᱠᱚᱨᱢᱚᱱᱟᱥᱟ ᱱᱟᱹᱭ ᱟᱨ ᱚᱱᱟ ᱨᱮᱭᱟᱜ ᱪᱟᱸᱜᱟ ᱱᱟᱹᱭ ᱠᱚ ᱨᱮᱭᱟᱜ ᱫᱟᱜ ᱵᱟᱲᱦᱟᱣ ᱟᱠᱟᱱ ᱛᱮ ᱨᱳᱦᱛᱟᱥ ᱟᱨ ᱠᱳᱭᱢᱩᱨ ᱡᱤᱞᱟ ᱨᱮᱦᱚᱸ ᱵᱟᱱ ᱚᱵᱚᱥᱛᱟ ᱥᱤᱨᱡᱟᱹᱣ ᱟᱠᱟᱱᱟ᱾ ᱟᱹᱰᱤ ᱰᱷᱮᱨ ᱫᱟᱜ ᱡᱟᱹᱲᱤ ᱛᱮ ᱯᱟᱴᱱᱟ, ᱥᱚᱨᱚᱱ, ᱥᱤᱣᱟᱱ, ᱥᱟᱥᱟᱨᱟᱢ ᱟᱨ ᱜᱳᱯᱟᱞᱜᱚᱸᱡᱽ ᱡᱤᱞᱟᱹ ᱨᱮᱭᱟᱜ ᱛᱤᱱᱤᱱ ᱮᱞᱟᱠᱟ ᱨᱮ ᱱᱤᱛ ᱦᱚᱸ ᱫᱟᱜ ᱛᱚᱸᱵᱟ ᱨᱮᱜᱮ ᱢᱮᱱᱟᱜᱼᱟ ᱢᱮᱱᱛᱮ ᱠᱷᱚᱵᱚᱨ ᱧᱟᱢ ᱟᱠᱟᱱᱟ᱾ ᱫᱷᱩᱯᱟᱹᱲ ᱥᱮᱨᱢᱟ ᱡᱟᱹᱲᱤ ᱠᱷᱟᱹᱛᱤᱨ ᱚᱫᱽᱨᱟᱣ ᱛᱮ ᱱᱮᱯᱟᱞ ᱨᱮᱭᱟᱜ ᱤᱞᱟᱢ ᱡᱤᱞᱟᱹ ᱨᱮ ᱠᱚᱢ ᱠᱟᱛᱮ ᱨᱮᱦᱚᱸ 18 ᱦᱚᱲᱟᱜ ᱡᱤᱣᱤ ᱪᱟᱞᱟᱣᱮᱱ ᱛᱟᱠᱚᱣᱟ᱾ ᱡᱤᱞᱟᱹ ᱨᱮᱭᱟᱜ ᱟᱭᱢᱟ ᱮᱞᱟᱠᱟ ᱨᱮ ᱚᱫᱽᱨᱟᱣ ᱛᱮ ᱚᱲᱟᱜ ᱨᱟᱹᱯᱩᱫ ᱟᱠᱟᱱ ᱨᱮᱭᱟᱜ ᱠᱷᱚᱵᱚᱨ ᱦᱚᱸ ᱡᱤᱞᱟᱹ ᱥᱟᱥᱚᱱ ᱛᱟᱹᱨᱤ ᱯᱟᱦᱴᱟ ᱠᱷᱚᱱ ᱞᱟᱹᱭ ᱟᱠᱟᱱᱟ᱾ ᱚᱫᱽᱨᱟᱣ ᱚᱣᱟᱨ ᱫᱩᱜ ᱠᱟᱹᱢᱤ ᱨᱮ ᱛᱚᱸᱜᱮ ᱢᱮᱱᱟᱜ ᱠᱚᱣᱟ᱾ ᱪᱟᱝ, ᱥᱚᱱᱫᱚᱠᱯᱩᱨ, ᱯᱤᱭᱚᱝ ᱮᱢᱟᱱ ᱴᱷᱟᱶ ᱠᱚᱨᱮ ᱟᱹᱰᱤ ᱰᱷᱮᱨ ᱠᱷᱚᱛᱤ ᱦᱩᱭ ᱟᱠᱟᱱ ᱨᱮᱭᱟᱜ ᱠᱷᱚᱵᱚᱨ ᱧᱟᱢ ᱟᱠᱟᱱᱟ᱾ ᱵᱟᱨ ᱢᱟᱦᱟ ᱫᱷᱩᱨᱤᱭᱟᱹ ᱞᱮᱛᱟᱲ ᱫᱷᱩᱯᱟᱹᱲ ᱡᱟᱹᱲᱤ ᱛᱮ ᱩᱛᱛᱚᱨ ᱵᱚᱝᱜᱚ ᱨᱮᱭᱟᱜ ᱟᱞᱤᱯᱩᱨ ᱫᱩᱣᱟᱨ ᱦᱚᱸ ᱟᱹᱰᱤ ᱛᱮᱫ ᱜᱮ ᱠᱷᱚᱛᱤ ᱟᱠᱟᱱᱟ᱾ ᱛᱮᱦᱮᱧ ᱦᱚᱸ ᱡᱤᱞᱟᱹ ᱨᱮ ᱫᱷᱩᱯᱟᱹᱲ ᱥᱮᱨᱢᱟ ᱡᱟᱹᱲᱤ ᱦᱩᱭ ᱠᱷᱟᱹᱛᱤᱨ ᱛᱮ ᱟᱨᱟᱜ ᱥᱚᱱᱛᱚᱨ ᱡᱟᱹᱨᱤ ᱟᱠᱟᱱᱟ᱾ ᱱᱚᱛᱮ ᱫᱟᱨᱡᱤᱞᱤᱝ, ᱡᱚᱞᱯᱟᱭᱜᱩᱲᱤ, ᱠᱳᱪᱵᱤᱦᱟᱨ ᱟᱨ ᱠᱟᱞᱤᱢᱯᱚᱝ ᱡᱤᱞᱟᱹ ᱨᱮᱦᱚᱸ ᱫᱷᱩᱯᱟᱹᱲ ᱥᱮᱨᱢᱟ ᱡᱟᱹᱲᱤ ᱦᱩᱭ ᱫᱟᱲᱮᱭᱟᱜ ᱨᱮᱭᱟᱜ ᱠᱟᱛᱷᱟ ᱞᱟᱹᱭ ᱟᱠᱟᱱᱟ᱾ ᱚᱫᱽᱨᱟᱣ ᱟᱠᱟᱱ ᱮᱞᱟᱠᱟ ᱠᱚᱨᱮ ᱢᱟᱱᱣᱟ ᱠᱚ ᱥᱚᱱᱛᱚᱨ ᱨᱮ ᱛᱟᱦᱮᱱ ᱢᱟᱠᱚ ᱢᱮᱱᱛᱮ ᱦᱚᱸ ᱞᱟᱹᱭ ᱟᱠᱟᱱᱟ᱾ ᱩᱛᱛᱚᱨ ᱫᱤᱱᱟᱡᱽᱯᱩᱨ, ᱫᱚᱠᱷᱤᱱ ᱫᱤᱱᱟᱡᱽᱯᱩᱨ ᱟᱨ ᱫᱚᱠᱷᱤᱱ ᱵᱚᱝᱜᱚ ᱨᱮᱭᱟᱜ ᱢᱩᱨᱥᱤᱫᱟᱵᱟᱫᱽ ᱥᱟᱶᱛᱮ ᱱᱚᱫᱤᱭᱟ ᱡᱤᱞᱟᱹ ᱨᱮ ᱦᱩᱰᱩᱨ ᱵᱤᱡᱽᱞᱤ ᱟᱛᱮ ᱢᱟᱹᱡᱟᱹᱨᱤ ᱠᱷᱚᱱ ᱫᱷᱩᱯᱟᱹᱲ ᱥᱮᱨᱢᱟ ᱡᱟᱹᱲᱤ ᱦᱩᱭ ᱫᱟᱲᱮᱭᱟᱜᱼᱟ ᱢᱮᱱᱛᱮ ᱦᱚᱸ ᱟᱞᱤᱯᱩᱨ ᱦᱚᱭ ᱦᱤᱸᱥᱤᱫ ᱰᱤᱯᱟᱨᱴ ᱯᱟᱦᱴᱟ ᱠᱷᱚᱱ ᱞᱟᱹᱭ ᱟᱠᱟᱱᱟ᱾ ᱵᱷᱳᱴᱟᱨ ᱞᱤᱥᱴ ᱥᱩᱫᱷᱨᱟᱹᱣ, SIR ᱨᱮᱭᱟᱜ ᱠᱟᱹᱢᱤ ᱥᱟᱹᱛ ᱥᱟᱯᱲᱟᱣ ᱧᱮᱧᱮᱞ ᱞᱟᱹᱜᱤᱫ ᱛᱮ ᱵᱟᱪᱷᱚᱱ ᱠᱚᱢᱤᱥᱚᱱ ᱯᱟᱦᱴᱟ ᱠᱷᱚᱱ ᱢᱤᱫᱴᱟᱝ ᱢᱟᱬᱛᱮ ᱫᱚᱞ ᱫᱚ ᱫᱟᱨᱟᱭ ᱠᱟᱱ 7 ᱚᱠᱴᱳᱵᱚᱨ ᱢᱮᱱᱮᱠ ᱢᱮᱭᱟᱝ ᱦᱤᱞᱳᱜ ᱯᱚᱪᱷᱤᱢ ᱵᱟᱝᱞᱟ ᱯᱚᱱᱚᱛ ᱛᱮᱠᱚ ᱦᱤᱡᱩᱜᱼᱟ᱾ ᱡᱚᱜᱚ ᱵᱟᱪᱷᱚᱱ ᱠᱚᱢᱤᱥᱚᱱᱟᱨ ᱢᱟᱱᱚᱛᱟᱱ ᱜᱮᱱᱮᱥ ᱠᱩᱢᱟᱨ ᱟᱹᱭᱩᱨ ᱛᱮ ᱚᱱᱟ ᱢᱟᱬᱛᱮ ᱫᱚᱞ ᱫᱚ ᱫᱚᱥᱟᱨ ᱦᱤᱞᱳᱜ ᱜᱮ ᱯᱚᱱᱚᱛ ᱨᱮᱭᱟᱜ ᱢᱩᱠᱷᱭᱟᱹ ᱵᱟᱪᱷᱚᱱ ᱚᱯᱷᱤᱥᱟᱨᱟᱜ ᱰᱤᱯᱟᱨᱴ ᱠᱷᱚᱱ ᱵᱷᱤᱰᱤᱭᱳ ᱠᱚᱱᱯᱷᱟᱨᱮᱱᱥ ᱛᱟᱞᱟᱛᱮ ᱡᱤᱞᱟᱹ ᱵᱟᱪᱷᱚᱱ ᱚᱯᱷᱤᱥ ᱠᱚ ᱥᱟᱞᱟᱜ ᱢᱤᱫ ᱫᱩᱯᱲᱩᱵ ᱨᱮᱠᱚ ᱥᱮᱞᱮᱫᱚᱜᱼᱟ᱾ ᱫᱟᱨᱟᱭ ᱠᱟᱱ 9 ᱚᱠᱴᱳᱵᱚᱨ ᱜᱩᱨᱩᱵᱟᱨ ᱦᱤᱞᱳᱜ ᱚᱱᱟ ᱢᱟᱬᱛᱮ ᱫᱚᱞ ᱫᱚ ᱯᱩᱨᱩᱵ ᱢᱮᱫᱤᱱᱯᱩᱨ ᱟᱨ ᱩᱛᱛᱚᱨ 24 ᱯᱚᱨᱜᱚᱱᱟ ᱠᱚ ᱥᱟᱸᱜᱷᱟᱨᱟ᱾ ᱱᱟᱣᱟ ᱥᱚᱦᱚᱫ ᱫᱤᱥᱚᱢ ᱜᱚᱢᱠᱮ ᱢᱟᱱᱚᱛᱟᱱ CP ᱨᱟᱫᱷᱟᱠᱨᱤᱥᱱᱚᱱ ᱫᱚ ᱫᱟᱨᱟᱭ ᱠᱟᱱ 7 ᱚᱠᱴᱳᱵᱚᱨ ᱦᱤᱞᱳᱜ ᱡᱷᱚᱛᱚᱢ ᱨᱟᱡᱽᱟᱹᱨᱤ ᱫᱚᱞ ᱨᱤᱱ ᱞᱤᱰᱟᱨ ᱠᱚ ᱥᱟᱞᱟᱜ ᱯᱩᱭᱞᱩ ᱫᱷᱟᱣ ᱫᱩᱯᱲᱩᱵ ᱨᱮ ᱥᱮᱞᱮᱫᱚᱜᱼᱟ᱾ ᱛᱟᱨᱟᱥᱤᱧ 4 ᱴᱟᱲᱟᱝ ᱚᱠᱛᱮ ᱫᱚᱨᱵᱟᱨ ᱢᱮᱱᱮᱠ ᱥᱚᱝᱥᱚᱫ ᱨᱮᱭᱟᱜ ᱱᱟᱣᱟ ᱮᱱᱮᱠᱥ ᱵᱷᱚᱵᱚᱱ ᱨᱮ ᱚᱱᱟ ᱫᱩᱯᱲᱩᱵ ᱫᱚ ᱦᱩᱭᱩᱜᱼᱟ᱾ ᱞᱟᱹᱭ ᱛᱚᱨᱟ ᱜᱟᱱᱚᱜᱼᱟ ᱡᱮ ᱢᱟᱨᱮᱱ ᱥᱚᱦᱚᱫ ᱫᱤᱥᱚᱢ ᱜᱚᱢᱠᱮ ᱢᱟᱱᱚᱛᱟᱱ ᱡᱚᱜᱽᱫᱤᱯ ᱫᱷᱚᱱᱠᱚᱲ ᱫᱚ ᱟᱡᱟᱜ ᱦᱚᱲᱢᱚ ᱵᱟᱝ ᱵᱷᱟᱹᱜᱤ ᱛᱟᱭᱛᱮ ᱥᱚᱦᱚᱫ ᱫᱤᱥᱚᱢ ᱜᱚᱢᱠᱮ ᱦᱩᱫᱟᱹ ᱠᱷᱚᱱᱮ ᱯᱚᱫᱚᱛᱛᱚᱜᱽ ᱞᱮᱫ ᱛᱟᱦᱮᱸᱫ᱾ ᱢᱚᱫᱽᱫᱷᱚ ᱯᱨᱚᱫᱮᱥ ᱯᱚᱱᱚᱛ ᱨᱮᱭᱟᱜ ᱪᱷᱤᱱᱫᱣᱟᱲᱟ ᱡᱤᱞᱟᱹ ᱨᱮ ᱠᱷᱩᱜ ᱥᱤᱨᱟᱯ ᱧᱩᱛᱮ 11 ᱦᱚᱲ ᱠᱟᱹᱴᱤᱡ ᱜᱤᱫᱽᱨᱟᱹ ᱜᱚᱡ ᱜᱷᱚᱴᱚᱱ ᱨᱮ ᱢᱤᱫ ᱦᱚᱲ ᱰᱟᱠᱛᱚᱨ ᱥᱟᱶᱛᱮ ᱚᱱᱟ ᱠᱷᱩᱜ ᱥᱤᱨᱟᱯ ᱠᱳᱢᱯᱟᱱᱤ ᱵᱤᱨᱩᱫᱽ ᱨᱮ ᱢᱟᱢᱞᱟ ᱦᱩᱭ ᱟᱠᱟᱱᱟ᱾ ᱚᱱᱟ ᱥᱤᱨᱟᱯ ᱨᱮ ᱵᱷᱮᱡᱟᱞ ᱟᱨ ᱵᱤᱥ ᱟᱱᱟᱜ ᱠᱮᱢᱤᱠᱮᱞ ᱧᱟᱢ ᱟᱠᱟᱱᱟ᱾ ᱯᱩᱞᱤᱥ ᱫᱚ ᱦᱚᱞᱟᱱᱚᱜ ᱧᱤᱫᱟᱹ ᱪᱷᱤᱱᱫᱣᱟᱲᱟ ᱨᱮᱭᱟᱜ ᱯᱮᱨᱟᱥᱤᱭᱟ ᱦᱚᱲᱢᱚ ᱥᱟᱶᱟᱨ ᱠᱮᱱᱫᱨᱚ ᱨᱤᱱᱤᱡ ᱰᱟᱠᱛᱚᱨ ᱯᱨᱚᱵᱤᱱ ᱥᱳᱱᱤ ᱠᱚ ᱮᱨᱮᱥᱴ ᱟᱠᱟᱫᱮᱭᱟ᱾ ᱛᱤᱨᱞᱟᱹ ᱠᱚᱣᱟᱜ ᱢᱤᱫ ᱢᱟᱦᱟᱨᱤ ICC cricket ᱡᱮᱜᱮᱛ ᱠᱟᱯ ᱨᱮ ᱛᱮᱦᱮᱧ ᱵᱷᱟᱨᱚᱛ ᱟᱨ ᱯᱟᱠᱤᱥᱛᱟᱱ ᱠᱤᱱ ᱥᱟᱢᱟᱝ ᱫᱟᱯᱨᱟᱢ ᱟᱠᱟᱱᱟ᱾ ᱥᱨᱤᱞᱚᱝᱠᱟ ᱫᱤᱥᱚᱢ ᱨᱮᱭᱟᱜ ᱯᱨᱮᱢᱚᱫᱟᱥᱟ ᱥᱴᱮᱰᱤᱭᱟᱢ ᱨᱮ ᱦᱩᱭᱩᱜ ᱠᱟᱱ ᱠᱷᱮᱞᱚᱸᱰ ᱨᱮ ᱢᱩᱪᱟᱹᱫ ᱧᱟᱢ ᱠᱷᱚᱵᱚᱨ ᱚᱱᱩᱥᱟᱨ ᱵᱷᱟᱨᱚᱛ ᱫᱚ 35 ᱳᱵᱷᱟᱨ ᱨᱮ 4 ᱩᱭᱠᱮᱴ ᱯᱩᱪᱩᱡ 159 ᱠᱚ ᱨᱟᱱ ᱟᱠᱟᱫᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱛᱮᱦᱮᱧ ᱨᱮᱱ ᱯᱮᱲᱟ᱾ ᱛᱮᱦᱮᱧ ᱨᱮᱱ ᱯᱮᱲᱟ ᱱᱤᱭᱟᱹ ᱦᱤᱸᱥ ᱨᱮ ᱱᱤᱛ ᱫᱚ ᱟᱸᱡᱚᱢ ᱯᱮ ᱨᱮᱱᱩᱠᱟ ᱥᱚᱨᱮᱱ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱥᱤᱛᱟᱹᱨᱟᱢ ᱵᱟᱥᱠᱮ᱾ ᱛᱮᱦᱮᱧ ᱨᱤᱱᱤᱡ ᱯᱮᱲᱟ ᱦᱤᱸᱥ ᱨᱮ ᱛᱮᱦᱮᱧ ᱫᱚ ᱱᱮᱣᱛᱟ ᱦᱩᱭ ᱟᱠᱟᱱᱟ ᱢᱤᱫ ᱚᱱᱚᱬᱦᱮ ᱚᱬᱦᱮᱤᱡ ᱢᱟᱱᱚᱛᱤᱭᱟᱹ ᱨᱮᱱᱩᱠᱟ ᱥᱚᱨᱮᱱ᱾ ᱢᱟᱱᱚᱛᱤᱭᱟᱹ ᱨᱮᱱᱩᱠᱟ ᱥᱚᱨᱮᱱ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱡᱚᱦᱟᱨ᱾ ᱱᱚᱜᱼᱚᱭ ᱡᱮ ᱟᱢᱟᱜ ᱢᱤᱫᱴᱟᱝ ᱩᱯᱨᱩᱢ ᱚᱱᱚᱬᱦᱮ ᱚᱬᱦᱮᱤᱡ ᱞᱮᱠᱟᱛᱮ, ᱛᱚ ᱢᱟᱱᱚᱛᱤᱭᱟᱹ ᱨᱮᱱᱩᱠᱟ ᱥᱚᱨᱮᱱ, ᱮᱛᱚᱦᱚᱵ ᱨᱮᱜᱮ ᱟᱢ ᱴᱷᱮᱱ ᱢᱤᱫᱴᱟᱝ ᱱᱮᱦᱚᱨ ᱛᱟᱦᱮᱱ ᱠᱟᱱᱟ, ᱢᱤᱫᱴᱟᱝ ᱚᱱᱚᱬᱦᱮ ᱚᱬᱦᱮ ᱠᱟᱛᱮ ᱟᱸᱡᱚᱢ ᱟᱵᱚᱱ ᱢᱮ᱾ ᱚᱱᱚᱞᱤᱭᱟᱹ ᱢᱟᱹᱱ ᱢᱟᱨᱥᱟᱞ ᱦᱮᱢᱵᱽᱨᱚᱢ ᱜᱚᱢᱠᱮᱭᱟᱜ ᱚᱞ ᱚᱱᱚᱬᱦᱮ ᱦᱚᱭ ᱵᱷᱟᱱᱰᱚ᱾ ᱱᱚᱣᱟ ᱚᱱᱚᱬᱦᱮ ᱫᱚ ᱚᱞ ᱟᱠᱟᱫᱟᱭ ᱥᱟᱫᱷᱩ ᱨᱟᱢᱪᱟᱸᱫᱽ ᱢᱩᱨᱢᱩ ᱩᱭᱦᱟᱹᱨ ᱠᱟᱛᱮ᱾ ᱟᱪᱪᱷᱟ᱾ ᱵᱟᱹᱭᱥᱟᱹᱠᱷ ᱵᱚᱸᱜᱟ, 16 ᱢᱟᱹᱦᱤᱛ᱾ ᱠᱟᱢᱟᱨᱵᱟᱸᱫᱤ ᱨᱤᱢᱤᱞ ᱠᱷᱚᱱ ᱟᱬᱜᱚ ᱦᱮᱡ ᱮᱱᱟ ᱞᱮᱞᱮᱸᱜᱮᱡ ᱫᱷᱩᱲᱤ ᱫᱷᱟᱹᱨᱛᱤ ᱪᱮᱛᱟᱱ ᱨᱮ ᱦᱚᱭ ᱵᱷᱟᱱᱰᱚ᱾ ᱡᱟᱨᱯᱟ ᱠᱮᱫᱟᱭ ᱟᱛᱳ ᱠᱷᱚᱱ ᱟᱛᱳ᱾ ᱚᱴᱟᱝ ᱠᱮᱫᱟᱭ ᱡᱚᱵᱽᱨᱟ, ᱡᱷᱟᱹᱱᱴᱤ, ᱫᱷᱩᱲᱤ, ᱵᱟᱹᱞᱤ, ᱨᱚᱦᱚᱲ ᱥᱟᱠᱟᱢ ᱫᱤᱥᱚᱢ ᱠᱷᱚᱱ ᱫᱤᱥᱚᱢ᱾ ᱫᱚᱦᱚ ᱦᱚᱴᱚ ᱠᱟᱫᱟᱭ ᱥᱟᱹᱨᱤ ᱫᱷᱚᱨᱚᱢ, ᱞᱤᱴᱟᱹ ᱜᱚᱰᱮᱛ, ᱥᱚᱝᱥᱟᱨ ᱯᱷᱮᱸᱫᱽ, ᱟᱨᱦᱚᱸ ᱮᱢᱟᱱ ᱠᱚᱲᱟᱢ ᱯᱮᱨᱮᱡ ᱢᱟᱭᱟᱢ᱾ ᱡᱤᱣᱤ ᱠᱷᱚᱱ ᱡᱤᱣᱤ ᱵᱟᱞᱮ ᱵᱮᱠᱮᱨ ᱥᱟᱶᱦᱮᱫ ᱫᱟᱨᱮ ᱡᱚ ᱟᱫᱮᱭᱟᱭ, ᱥᱮᱬᱟ ᱟᱫᱮᱭᱟᱭ ᱡᱤᱣᱤ ᱯᱮᱨᱮᱡ ᱫᱟᱲᱮ ᱢᱟᱱᱛᱟᱨ᱾ ᱟᱛᱳ ᱠᱷᱚᱱ ᱟᱛᱳ, ᱫᱤᱥᱚᱢ ᱠᱷᱚᱱ ᱫᱤᱥᱚᱢ, ᱡᱤᱣᱤ ᱠᱷᱚᱱ ᱡᱤᱣᱤ ᱡᱟᱨᱯᱟ ᱠᱟᱛᱮ ᱨᱟᱠᱟᱵ ᱮᱱᱟᱭ ᱦᱚᱭ ᱵᱷᱟᱱᱰᱚ᱾ ᱛᱤᱸᱜᱩ ᱠᱟᱛᱮ ᱥᱮᱨᱮᱧ ᱠᱮᱫᱟᱭ᱾ ᱫᱮᱵᱚᱱ ᱛᱤᱸᱜᱩᱱ ᱟᱹᱫᱤᱵᱟᱹᱥᱤ ᱵᱤᱨ ᱫᱚ, ᱫᱮᱵᱚᱱ ᱛᱤᱸᱜᱩᱱ ᱟᱹᱫᱤᱵᱟᱹᱥᱤ ᱵᱤᱨ, ᱫᱮᱵᱚᱱ ᱛᱤᱸᱜᱩᱱ ᱟᱹᱫᱤᱵᱟᱹᱥᱤ ᱵᱤᱨ ᱫᱚ, ᱫᱮᱵᱚᱱ ᱛᱤᱸᱜᱩᱱ ᱟᱹᱫᱤᱵᱟᱹᱥᱤ ᱵᱤᱨ᱾ ᱟᱹᱰᱤ ᱢᱚᱡᱽ ᱢᱤᱫᱴᱟᱝ ᱚᱱᱚᱬᱦᱮ ᱵᱚᱱ ᱟᱸᱡᱚᱢ ᱠᱮᱫᱟ᱾ ᱢᱟᱱᱚᱛᱤᱭᱟᱹ ᱨᱮᱱᱩᱠᱟ ᱥᱚᱨᱮᱱ, ᱱᱚᱰᱮ ᱞᱟᱹᱭ ᱛᱟᱵᱚᱱ ᱢᱮ, ᱟᱢᱟᱜ ᱚᱲᱟᱜ ᱫᱚ ᱚᱠᱟᱨᱮ? ᱤᱧᱟᱹᱜ ᱵᱩᱠᱟᱹ ᱛᱚᱯᱟ ᱚᱲᱟᱜ ᱫᱚ ᱡᱷᱟᱲᱜᱨᱟᱢ ᱡᱮᱞᱟ ᱨᱮᱱᱟᱜ ᱥᱤᱞᱫᱟᱹ ᱢᱩᱞᱩᱠ ᱠᱟᱢᱟᱨᱵᱟᱸᱫᱤ ᱟᱛᱳ ᱨᱮ᱾ ᱱᱤᱛᱚᱜ ᱫᱚ ᱵᱚᱨᱛᱚᱢᱟᱱ ᱨᱮ ᱢᱤᱱᱟᱹᱧᱟ ᱡᱷᱟᱲᱜᱨᱟᱢ ᱨᱮᱱᱟᱜ ᱵᱮᱱᱟᱜᱟᱲᱤᱭᱟᱹ ᱟᱛᱳ ᱨᱮ᱾ ᱱᱚᱜᱼᱚᱭ ᱡᱮ ᱚᱱᱚᱬᱦᱮ ᱚᱬᱦᱮ ᱞᱮᱠᱟᱛᱮ ᱱᱤᱛᱚᱜ ᱢᱤᱫᱴᱟᱝ ᱟᱢᱟᱜ ᱩᱯᱨᱩᱢ ᱦᱩᱭ ᱟᱠᱟᱱᱟ, ᱛᱤᱱ ᱫᱤᱱ ᱫᱷᱩᱨᱤᱭᱟᱹ ᱱᱚᱣᱟ ᱚᱱᱚᱬᱦᱮ ᱠᱚᱢ ᱚᱬᱦᱮ ᱟᱹᱜᱩᱭᱮᱫᱟ? ᱜᱤᱫᱽᱨᱟᱹ ᱩᱢᱮᱨ ᱠᱷᱚᱱ ᱜᱮᱧ ᱚᱱᱚᱬᱦᱮᱧ ᱚᱬᱦᱮᱭᱮᱫᱟ᱾ ᱛᱚ ᱚᱠᱟ ᱞᱮᱠᱟᱨᱮ ᱱᱚᱣᱟ ᱫᱚᱢ ᱮᱦᱚᱵ ᱠᱮᱫᱟ? ᱤᱧ ᱟᱭᱳ ᱜᱤᱫᱽᱨᱟᱹ ᱨᱮ ᱡᱚᱠᱷᱚᱱ ᱡᱚᱜ ᱛᱟᱦᱮᱸᱜ ᱟᱭ ᱨᱟᱪᱟ ᱠᱚ, ᱚᱲᱟᱜ ᱠᱚ, ᱟᱫᱚ ᱜᱩᱜᱩ ᱠᱟᱹᱧ ᱛᱟᱦᱮᱸᱜ ᱟᱭ ᱫᱮᱭᱟ ᱨᱮ᱾ ᱟᱨ ᱡᱚᱜᱟᱭ ᱟᱨ ᱞᱟᱹᱭ ᱤᱫᱤᱭᱟᱭ ᱚᱱᱚᱬᱦᱮ᱾ ᱟᱨ ᱤᱧᱮ ᱢᱤᱛᱟᱹᱧᱟᱭ, "ᱢᱟ ᱟᱢ ᱦᱚᱸ ᱞᱟᱹᱭ ᱛᱟᱞᱟᱝ ᱢᱮ᱾" ᱟᱫᱚ ᱦᱚᱸᱜᱼᱚᱭ ᱡᱮ ᱚᱱᱠᱟ ᱠᱟᱛᱮ ᱮᱦᱚᱵ ᱱᱟ, ᱩᱱᱤ ᱜᱮ ᱦᱩᱭᱩᱜ ᱠᱟᱱᱟᱭ ᱤᱧᱤᱡ ᱚᱱᱚᱬᱦᱮ ᱨᱤᱱᱤᱡ ᱜᱩᱨᱩ ᱫᱚ᱾ ᱟᱪᱪᱷᱟ, ᱟᱭᱳ ᱜᱮ᱾ ᱟᱭᱳ ᱜᱮ᱾ ᱡᱟᱦᱟᱸ ᱨᱮ ᱢᱚᱦᱟᱠᱚᱵᱤ ᱥᱟᱫᱷᱩ ᱨᱟᱢᱪᱟᱸᱫᱽ ᱢᱩᱨᱢᱩᱣᱟᱜ ᱡᱟᱱᱟᱢ ᱵᱷᱤᱴᱟᱹ, ᱢᱮᱱᱫᱚ ᱠᱟᱢᱟᱨᱵᱟᱸᱫᱤ, ᱤᱧ ᱦᱚᱸ ᱚᱱᱟ ᱟᱛᱳ ᱨᱮᱜᱮ ᱡᱟᱱᱟᱢ ᱚᱲᱟᱜ ᱛᱤᱧ᱾ ᱚᱱᱟ ᱟᱛᱳ ᱨᱮᱜᱮ ᱥᱮᱨᱢᱟ ᱠᱮ ᱥᱮᱨᱢᱟ 16 ᱵᱟᱹᱭᱥᱟᱹᱠᱷ, ᱢᱮᱱᱮᱠ ᱥᱟᱫᱷᱩ ᱨᱟᱢᱪᱟᱸᱫᱽ ᱢᱩᱨᱢᱩᱣᱟᱜ ᱡᱟᱱᱟᱢ ᱢᱟᱦᱟ ᱨᱮ ᱦᱮᱯᱨᱟᱣ ᱫᱚᱦᱚ ᱦᱩᱭᱩᱜ ᱛᱟᱦᱮᱸᱜᱼᱟ, ᱚᱱᱚᱬᱦᱮ ᱦᱮᱯᱨᱟᱣ᱾ ᱟᱫᱚ ᱚᱱᱟ ᱚᱱᱚᱬᱦᱮ ᱦᱮᱯᱨᱟᱣ ᱨᱮ ᱦᱮᱯᱨᱟᱣᱤᱡ ᱞᱮᱠᱟᱛᱤᱧ ᱛᱟᱦᱮᱱ ᱛᱟᱦᱮᱸᱜᱼᱟ᱾ ᱟᱪᱪᱷᱟ᱾ ᱛᱚᱵᱮ ᱛᱤᱥ ᱦᱚᱸ ᱵᱟᱹᱧ ᱥᱮᱠᱮᱱᱰ ᱟᱠᱟᱱᱟ ᱚᱱᱚᱬᱦᱮ ᱨᱮᱫᱚ᱾ ᱯᱨᱚᱛᱛᱮᱠ ᱫᱷᱟᱣ, ᱛᱤᱱ ᱫᱷᱟᱣ ᱚᱱᱚᱬᱦᱮ ᱦᱮᱯᱨᱟᱣ ᱦᱩᱭ ᱠᱟᱱᱟ ᱡᱟᱦᱟᱸ ᱨᱮᱜᱮ, ᱯᱳᱭᱞᱳ ᱥᱤᱨᱯᱟᱹ ᱫᱚ ᱤᱧ ᱜᱤᱧ ᱧᱟᱢ ᱟᱠᱟᱫᱟ᱾ ᱟᱹᱰᱤ ᱱᱟᱯᱟᱭ ᱠᱟᱛᱷᱟᱢ ᱞᱟᱹᱭ ᱠᱮᱫᱟ᱾ ᱟᱞᱮ ᱡᱷᱟᱲᱜᱨᱟᱢ ᱨᱮ ᱯᱨᱚᱛᱤ ᱵᱚᱪᱷᱚᱨ ᱡᱩᱵᱚ ᱢᱮᱞᱟ ᱦᱩᱭᱩᱜᱼᱟ᱾ ᱚᱱᱟ ᱡᱩᱵᱚ ᱢᱮᱞᱟ ᱨᱮ ᱦᱮᱯᱨᱟᱣᱤᱡ ᱞᱮᱠᱟᱛᱤᱧ ᱥᱮᱞᱮᱫᱚᱜ ᱛᱟᱦᱮᱸᱜᱼᱟ᱾ ᱟᱪᱪᱷᱟ᱾ ᱟᱫᱚ ᱚᱱᱮ ᱡᱮ ᱮᱦᱚᱵ ᱮᱱᱟ, ᱵᱟᱹᱭ ᱵᱟᱹᱭ ᱛᱮ ᱱᱤᱛᱚᱜ ᱫᱚ ᱪᱟᱞᱟᱜ ᱠᱟᱱ ᱜᱮᱭᱟ ᱱᱚᱣᱟ ᱠᱟᱹᱢᱤ ᱦᱚᱨᱟ ᱫᱚ᱾ ᱟᱨ ᱚᱱᱠᱟ ᱞᱮᱠᱟᱛᱮ ᱱᱤᱛᱚᱜ ᱦᱚᱸ ᱟᱢ ᱚᱱᱚᱬᱦᱮᱢ ᱚᱬᱦᱮ ᱟᱹᱜᱩᱭᱮᱫᱟ᱾ ᱟᱭᱳ ᱛᱚ ᱜᱩᱨᱩ ᱠᱟᱱᱟᱭ, ᱚᱸᱰᱮ ᱠᱷᱚᱱ ᱠᱤ ᱟᱨ ᱚᱱᱠᱟᱱ ᱡᱟᱦᱟᱸ ᱴᱷᱮᱱ ᱠᱷᱚᱱᱮᱢ ᱥᱮᱬᱟ ᱟᱠᱟᱫᱟ ᱥᱮ ᱚᱠᱟ ᱞᱮᱠᱟ? ᱵᱟᱝᱟ, ᱚᱱᱠᱟ ᱫᱚ ᱵᱟᱝ, ᱤᱧ ᱟᱭᱳ ᱴᱷᱮᱱ ᱠᱷᱚᱱ ᱜᱤᱧ ᱥᱮᱬᱟ ᱟᱠᱟᱫᱟ᱾ ᱟᱨ ᱱᱤᱛᱚᱜ ᱫᱷᱟᱹᱵᱤᱡ ᱛᱮ ᱚᱱᱚᱬᱦᱮᱢ ᱚᱬᱦᱮ ᱟᱹᱜᱩᱭᱮᱫᱟ᱾ ᱦᱮᱸ᱾ ᱟᱢ ᱠᱤ ᱚᱞ ᱜᱮᱭᱟᱢ ᱚᱱᱚᱬᱦᱮ ᱠᱚ? ᱵᱟᱝ, ᱚᱞ ᱫᱚ ᱦᱚᱸᱜᱼᱚᱭ ᱮᱦᱚᱵ ᱫᱤᱧ᱾ ᱟᱪᱪᱷᱟ᱾ ᱟᱹᱣᱨᱤᱧ ᱚᱞᱟ ᱚᱱᱠᱟ ᱫᱚ᱾ ᱢᱤᱫᱴᱟᱝ ᱵᱟᱨᱭᱟ ᱚᱱᱚᱬᱦᱮᱧ ᱚᱞ ᱠᱟᱫᱟ᱾ ᱟᱪᱪᱷᱟ᱾ ᱟᱨ ᱡᱟᱦᱟᱸ ᱚᱱᱚᱬᱦᱮ ᱠᱚᱢ ᱚᱬᱦᱮ ᱟᱹᱜᱩᱭᱮᱫᱟ, ᱚᱱᱟ ᱫᱚ ᱮᱴᱟᱜ ᱮᱴᱟᱜ ᱚᱱᱚᱞᱤᱭᱟᱹ ᱠᱚᱣᱟᱜ ᱚᱱᱚᱬᱦᱮᱢ ᱚᱬᱦᱮ ᱟᱹᱜᱩᱭᱮᱫᱟ? ᱦᱳᱭ᱾ ᱥᱟᱱᱛᱟᱲᱤ ᱵᱮᱜᱚᱨ ᱟᱨ ᱮᱴᱟᱜ ᱚᱱᱠᱟᱱᱟᱜ ᱯᱟᱹᱨᱥᱤ ᱛᱮᱢ ᱚᱱᱚᱬᱦᱮᱢ ᱚᱬᱦᱮ ᱜᱮᱭᱟ? ᱦᱮᱸ, ᱵᱟᱝᱞᱟ ᱯᱟᱹᱨᱥᱤ ᱛᱤᱧ ᱚᱱᱚᱬᱦᱮᱧ ᱚᱬᱦᱮᱭᱟ᱾ ᱟᱪᱪᱷᱟ, ᱛᱟᱦᱞᱮ ᱱᱚᱰᱮ ᱢᱟᱱᱚᱛᱤᱭᱟᱹ ᱨᱮᱱᱩᱠᱟ ᱥᱚᱨᱮᱱ ᱢᱤᱫᱴᱟᱝ ᱟᱸᱡᱚᱢ ᱥᱟᱱᱟᱭᱮᱫ ᱞᱮᱭᱟ, ᱵᱟᱝᱞᱟ ᱯᱟᱹᱨᱥᱤ ᱛᱮ ᱢᱤᱫᱴᱟᱝ ᱚᱱᱚᱬᱦᱮ ᱚᱬᱦᱮ ᱠᱟᱛᱮ ᱟᱸᱡᱚᱢ ᱟᱵᱚᱱ ᱢᱮ᱾ কবিতা মনে পড়া, লিখেছেন কবি রবীন্দ্রনাথ ঠাকুর। মাকে আমার পড়ে না মনে, শুধু কখন খেলতে গিয়ে হঠাৎ অকারণে একটা কিশোর গুনগুনিয়ে কানে আমার বাজে। মায়ের কথা মিলাই যেন আমার খেলার মাঝে। মা বুঝি গান গাইতো আমার দোলনা ঠেলে ঠেলে। মা গিয়েছে, যেতে যেতে গানটি গেছে ফেলে। মাকে আমার পড়ে না মনে, শুধু যখন আশ্বিনেতে ভোরে শিউলি বনে শিশির ভেজা হাওয়া বেয়ে ফুলের গন্ধ আসে, তখন কেন মায়ের কথা আমার মনে ভাসে। কবে বুঝি আনতো মা সেই ফুলের সাজি বয়ে, পুজোর গন্ধ আসে যেতায় মায়ের গন্ধ হয়ে। মাকে আমার পড়ে না মনে, শুধু যখন বসে গিয়ে শোবার ঘরের কোণে, জানলা দিয়ে তাকাই দূরে নীল আকাশের দিকে, মনে হয় মা বুঝি আমার পানে চাইছে অনিমেষে। কোলের পরে ধরে কবে দেখতো আমায় চেয়ে, সেই চাউনি রেখে গেছে সারা আকাশ ছেয়ে। ᱥᱟᱨᱟ ᱟᱠᱟᱥ ᱪᱮ᱾ ᱵᱟᱦ, ᱟᱨ ᱢᱤᱫᱴᱟᱝ ᱢᱚᱡᱽ ᱚᱱᱚᱬᱦᱮ ᱵᱚᱱ ᱟᱸᱡᱚᱢ ᱠᱮᱫᱟ᱾ ᱢᱟᱱᱚᱛᱤᱭᱟᱹ ᱨᱮᱱᱩᱠᱟ ᱥᱚᱨᱮᱱ, ᱱᱚᱰᱮ ᱞᱟᱹᱭ ᱛᱟᱵᱚᱱ ᱢᱮ, ᱱᱚᱜᱼᱚᱭ ᱡᱮ ᱚᱱᱚᱬᱦᱮ ᱠᱚᱢ ᱚᱬᱦᱮᱭᱮᱫᱟ, ᱛᱚ ᱱᱚᱣᱟ ᱨᱮᱱᱟᱜ ᱡᱟᱦᱟᱸ ᱥᱴᱟᱭᱤᱞ ᱥᱮ ᱡᱟᱦᱟᱸ ᱵᱚᱱ ᱢᱮᱛᱟᱜᱼᱟ ᱰᱷᱚᱝ, ᱚᱱᱟ ᱵᱟᱵᱚᱛ ᱠᱟᱹᱴᱤᱡ ᱞᱟᱹᱭ ᱟᱵᱚᱱ ᱢᱮ᱾ ᱢᱤᱫᱴᱟᱝ ᱠᱟᱛᱷᱟᱧ ᱞᱟᱹᱭᱟ ᱱᱚᱰᱮ ᱜᱮ, ᱡᱮᱢᱚᱱ ᱟᱭᱳ, ᱡᱚᱠᱷᱚᱱ ᱡᱳᱨ ᱛᱮᱵᱚᱱ ᱦᱚᱦᱚᱭᱟ ᱨᱟᱹᱜᱤ ᱛᱮ, "ᱮᱭᱳ!" ᱦᱚᱦᱚᱭᱟᱵᱚᱱ᱾ ᱟᱨ ᱡᱚᱠᱷᱚᱱ ᱫᱩᱞᱟᱹᱲ ᱥᱟᱺᱦᱤᱡ ᱵᱚᱱ ᱦᱚᱦᱚᱭᱟ, "ᱮᱭᱳ!" ᱟᱫᱚ ᱵᱷᱟᱵᱽᱱᱟ ᱚᱠᱟ ᱞᱮᱠᱟᱢ ᱯᱟᱲᱦᱟᱜᱼᱟ, ᱟᱢ ᱚᱠᱟ ᱞᱮᱠᱟᱢ ᱟᱹᱭᱠᱟᱹᱣ ᱫᱟ, ᱚᱱᱠᱟ ᱠᱟᱛᱮ ᱜᱮ ᱟᱢ ᱫᱚ ᱟᱲᱛᱤ ᱢᱮ᱾ ᱟᱪᱪᱷᱟ᱾ ᱫᱮᱞᱟ, ᱦᱚᱦᱚ ᱠᱮᱫᱟ ᱵᱚᱱ, ᱫᱮᱞᱟ᱾ ᱮ ᱫᱮᱞᱟ! ᱟᱨᱚ ᱫᱮᱞᱟ ᱥᱮ᱾ ᱦᱚᱸᱜᱼᱚᱭ ᱡᱮ ᱠᱟᱛᱷᱟ, ᱟᱢᱮᱢ ᱵᱩᱡᱷᱟᱹᱣᱟ ᱡᱚᱠᱷᱚᱱᱮᱢ ᱯᱟᱲᱦᱟᱣᱟ, ᱪᱮᱫ ᱞᱟᱹᱭ ᱵᱩᱡᱷᱟᱹᱣᱤᱧ ᱠᱟᱱᱟ, ᱪᱮᱫ ᱤᱧ ᱞᱟᱹᱭᱟ, ᱚᱱᱟ ᱟᱹᱭᱠᱟᱹᱣ ᱟᱹᱜᱩ ᱦᱩᱭᱩᱜ ᱛᱟᱢᱟ ᱢᱚᱱᱮ ᱢᱚᱱᱮᱛᱮ᱾ ᱚᱱᱟ ᱫᱚ ᱚᱱᱚᱬᱦᱤᱭᱟᱹ ᱢᱚᱱᱮ ᱨᱮᱜᱮ ᱟᱡ ᱟᱡ ᱛᱮᱜᱮ ᱦᱤᱡᱩᱜᱼᱟ᱾ ᱦᱮᱸ᱾ ᱟᱹᱰᱤ ᱢᱚᱡᱽ ᱠᱟᱛᱷᱟᱢ ᱞᱟᱹᱭ ᱠᱮᱫᱟ ᱡᱮ ᱚᱱᱚᱬᱦᱮ ᱚᱠᱟ ᱞᱮᱠᱟᱛᱮ ᱚᱬᱦᱮ ᱜᱟᱱᱚᱜᱼᱟ ᱥᱮ ᱚᱱᱟ ᱨᱮᱱᱟᱜ ᱥᱴᱟᱭᱤᱞ ᱰᱷᱚᱝ ᱚᱠᱟ ᱞᱮᱠᱟᱛᱮ ᱟᱹᱜᱩ ᱜᱟᱱᱚᱜᱼᱟ ᱚᱱᱚᱬᱦᱮ ᱛᱟᱞᱟᱛᱮ᱾ ᱛᱚ ᱱᱚᱰᱮ ᱞᱟᱹᱭ ᱛᱟᱵᱚᱱ ᱢᱮ, ᱟᱢ ᱡᱮ ᱚᱱᱚᱬᱦᱮ ᱠᱚᱢ ᱚᱬᱦᱮᱭᱟ, ᱚᱠᱟ ᱞᱮᱠᱟᱱᱟᱜ ᱚᱱᱚᱬᱦᱮ ᱡᱟᱹᱥᱛᱤᱢ ᱚᱬᱦᱮᱭᱟ? ᱥᱟᱱᱟᱢ ᱞᱮᱠᱟᱱᱟᱜ ᱜᱤᱧ ᱠᱚᱨᱟᱣᱟ᱾ ᱡᱮᱢᱚᱱ ᱡᱟᱹᱛᱤᱭᱟᱹᱨᱤ ᱞᱮᱠᱟᱱᱟᱜ, ᱫᱩᱞᱟᱹᱲᱟᱜ, ᱢᱚᱱᱮ ᱢᱮ ᱯᱟᱹᱨᱥᱤ ᱨᱮᱱᱟᱜ ᱢᱤᱫᱴᱟᱝ ᱦᱮᱱᱟᱜᱼᱟ ᱚᱱᱠᱟᱱᱟᱜ᱾ ᱥᱟᱱᱟᱢ ᱞᱮᱠᱟᱱᱟᱜ, ᱚᱠᱟ ᱦᱚᱸ ᱵᱟᱫ ᱫᱚ ᱵᱟᱹᱱᱩᱜᱼᱟ᱾ ᱟᱨ ᱱᱚᱣᱟ ᱨᱮᱱᱟᱜ ᱥᱴᱟᱭᱤᱞ ᱦᱚᱸᱛᱚ ᱵᱷᱤᱱᱟᱹ ᱵᱷᱤᱱᱟᱹ᱾ ᱦᱮᱸ, ᱦᱮᱸ, ᱦᱮᱸ᱾ ᱞᱮᱠᱟᱜᱮ᱾ ᱚᱠᱚᱭᱟᱜ ᱚᱱᱚᱬᱦᱮ ᱟᱢ ᱡᱟᱹᱥᱛᱤᱢ ᱚᱬᱦᱮ ᱟᱠᱟᱫᱟ ᱱᱤᱭᱟᱹ ᱫᱷᱟᱹᱵᱤᱡ ᱛᱮ? ᱚᱱᱠᱟ ᱞᱟᱹᱭ ᱞᱮᱠᱷᱟᱱ ᱫᱚ ᱟᱹᱰᱤ ᱜᱟᱱ ᱚᱱᱚᱬᱦᱤᱭᱟᱹ ᱠᱚᱣᱟᱜ ᱜᱮ ᱚᱱᱚᱬᱦᱮᱧ ᱟᱲᱛᱤ ᱟᱠᱟᱫᱟ᱾ ᱡᱮᱢᱚᱱ ᱥᱟᱹᱨᱤ ᱫᱷᱚᱨᱚᱢ ᱦᱟᱸᱥᱫᱟ, ᱠᱷᱮᱨᱣᱟᱞ ᱥᱚᱨᱮᱱ ᱜᱚᱢᱠᱮ, ᱦᱟᱹᱨᱭᱟᱹᱲ ᱵᱟᱫᱚᱞᱤ, ᱥᱟᱹᱫᱷᱩ ᱨᱟᱢᱪᱟᱸᱫᱽ ᱢᱩᱨᱢᱩ, ᱥᱟᱨᱚᱫᱟ ᱯᱨᱚᱥᱟᱫᱽ ᱠᱤᱥᱠᱩ, ᱥᱟᱶᱛᱮ ᱟᱨᱚ ᱱᱟᱦᱟᱜ ᱡᱟᱦᱟᱸᱭ ᱡᱩᱣᱟᱹᱱ ᱚᱱᱚᱞᱤᱭᱟᱹ ᱠᱚᱠᱚ ᱚᱞ ᱫᱟ, ᱩᱱᱠᱩ ᱠᱚᱣᱟᱜ ᱚᱱᱚᱬᱦᱮ ᱦᱚᱸᱧ ᱟᱲᱛᱤᱭᱮᱫᱟ᱾ ᱟᱪᱪᱷᱟ, ᱡᱟᱦᱟᱸᱭ ᱠᱚᱣᱟᱜ ᱚᱱᱚᱬᱦᱮᱢ ᱚᱬᱦᱮᱭᱮᱫᱟ ᱥᱮ ᱡᱟᱦᱟᱸᱭ ᱠᱚᱠᱚ ᱟᱸᱡᱚᱢ ᱫᱟ, ᱪᱮᱫ ᱞᱮᱠᱟ ᱩᱱᱠᱩᱣᱟᱜ ᱟᱹᱭᱠᱟᱹᱣ, ᱪᱮᱫ ᱞᱮᱠᱟ ᱠᱚ ᱵᱩᱡᱷᱟᱹᱣ ᱫᱟ ᱟᱢᱟᱜ ᱦᱩᱫᱤᱥ ᱛᱮ? ᱨᱟᱹᱥᱠᱟᱹ ᱜᱮ ᱵᱩᱡᱷᱟᱹᱜᱼᱟ ᱡᱚᱠᱷᱚᱱ ᱩᱱᱠᱩ ᱠᱚ ᱞᱟᱹᱭᱟ, "ᱮ ᱫᱤ, ᱟᱹᱰᱤ ᱱᱟᱯᱟᱭ ᱦᱩᱭᱩᱜ ᱠᱟᱱᱟ, ᱟᱵᱚᱨᱮᱱ ᱛᱚ ᱵᱟᱹᱱᱩᱜ ᱠᱚᱣᱟ, ᱟᱢ ᱱᱚᱜᱼᱚᱭ ᱡᱮᱢ ᱮᱦᱚᱵ ᱟᱠᱟᱫᱟ, ᱱᱚᱣᱟ ᱠᱟᱹᱢᱤ ᱫᱚ ᱞᱮᱛᱟᱲ ᱤᱫᱤ ᱢᱮ᱾" ᱚᱠᱟ ᱠᱚᱨᱮ ᱱᱚᱣᱟ ᱚᱱᱚᱬᱦᱮ ᱠᱚᱢ ᱚᱬᱦᱮ ᱵᱟᱲᱟ ᱟᱠᱟᱫᱟ? ᱱᱚᱝᱠᱟ ᱫᱚ ᱞᱟᱹᱭ ᱞᱮᱠᱷᱟᱱ ᱟᱛᱳ ᱠᱚᱨᱮ ᱡᱟᱦᱟᱸ ᱥᱴᱮᱡᱽ ᱠᱚ ᱦᱩᱭᱩᱜᱼᱟ, ᱚᱱᱟ ᱠᱚᱨᱮ ᱦᱚᱸᱧ ᱚᱬᱦᱮ ᱟᱠᱟᱫᱟ᱾ ᱥᱟᱶᱛᱮ ᱟᱭᱥᱣᱟ, ᱡᱟᱦᱟᱸ ᱥᱟᱱᱛᱟᱞᱤ ᱮᱠᱟᱰᱮᱢᱤ ᱢᱮᱱᱟᱜ ᱛᱟᱵᱚᱱᱟ, ᱚᱱᱟ ᱨᱮᱦᱚᱸ ᱩᱱᱠᱩᱣᱟᱜ ᱯᱨᱳᱜᱨᱟᱢ ᱨᱮᱦᱚᱸ ᱚᱬᱦᱮ ᱟᱲᱛᱤ ᱠᱟᱹᱫᱟᱹᱧ, ᱤᱫᱤ ᱠᱟᱹᱫᱤᱧᱟ ᱠᱚ ᱟᱹᱰᱤ ᱫᱷᱟᱣ ᱜᱮ᱾ ᱟᱪᱪᱷᱟ᱾ ᱪᱟᱞᱟᱣ ᱠᱟᱹᱱᱟᱹᱧ᱾ ᱟᱨ ᱵᱟᱸᱠᱩᱲᱟ ᱨᱮᱦᱚᱸᱧ ᱪᱟᱞᱟᱣ ᱠᱟᱱᱟ, ᱱᱚᱝᱠᱟ ᱯᱩᱨᱩᱞᱤᱭᱟᱹ ᱨᱮᱦᱚᱸᱧ ᱪᱟᱞᱟᱣ ᱠᱟᱱᱟ᱾ ᱡᱟᱦᱟᱱ ᱥᱤᱨᱯᱟᱹ ᱠᱚᱢ ᱧᱟᱢ ᱟᱠᱟᱫᱟ ᱱᱚᱣᱟ ᱚᱱᱚᱬᱦᱮ ᱚᱬᱦᱮ ᱠᱷᱟᱹᱛᱤᱨ ᱛᱮ? ᱵᱟᱝ, ᱥᱤᱨᱯᱟᱹ ᱫᱚ ᱵᱟᱹᱧ ᱧᱟᱢ ᱟᱠᱟᱫᱟ᱾ ᱛᱟᱭᱚᱢ ᱫᱟᱨᱟᱢ ᱡᱩᱫᱤ ᱱᱚᱝᱠᱟᱱᱟᱜ ᱚᱱᱚᱬᱦᱮ ᱚᱬᱦᱮ ᱤᱫᱤ ᱢᱮ, ᱟᱨ ᱱᱚᱣᱟ ᱥᱤᱨᱯᱟᱹ ᱫᱚ ᱟᱵᱚ ᱡᱟᱦᱟᱸᱭ ᱱᱮ ᱦᱚᱲ ᱠᱚ ᱟᱸᱡᱚᱢ ᱮᱫᱟ, ᱩᱱᱠᱩᱣᱟᱜ ᱨᱟᱹᱥᱠᱟᱹ ᱛᱮᱜᱮ ᱛᱚ ᱟᱵᱚ ᱴᱷᱮᱱ ᱫᱚ ᱱᱚᱣᱟ ᱥᱤᱨᱯᱟᱹ ᱜᱮ᱾ ᱮᱠᱫᱚᱢ᱾ ᱵᱟᱠᱚ ᱞᱟᱹᱭᱟ, ᱡᱚᱠᱷᱚᱱ ᱥᱴᱮᱡ ᱨᱮᱢ ᱫᱮᱡᱚᱜᱼᱟ, ᱡᱩᱫᱤ ᱛᱤ ᱠᱚ ᱛᱷᱟᱭᱚᱣᱟ, ᱩᱱ ᱥᱚᱢᱚᱭ ᱜᱮ ᱟᱨᱴᱤᱥᱴᱟᱜ ᱫᱚ ᱨᱟᱹᱥᱠᱟᱹ᱾ ᱱᱚᱣᱟ ᱜᱮ ᱦᱩᱭᱩᱜ ᱠᱟᱱᱟ ᱢᱟᱨᱟᱝ ᱥᱤᱨᱯᱟᱹ᱾ ᱢᱚᱱᱮ ᱠᱩᱥᱤᱜᱼᱟ᱾ ᱮᱠᱫᱚᱢ᱾ ᱟᱵᱚ ᱦᱚᱲ ᱦᱚᱯᱚᱱ ᱛᱟᱞᱟᱨᱮ ᱱᱚᱣᱟ ᱚᱱᱚᱬᱦᱮ ᱚᱬᱦᱮ ᱞᱮᱠᱟᱛᱮ, ᱱᱚᱣᱟ ᱫᱚ ᱟᱵᱚ ᱠᱚᱢ ᱜᱮᱵᱚᱱ ᱧᱮᱞ ᱧᱟᱢ ᱠᱚᱣᱟ, ᱡᱟᱹᱥᱛᱤ ᱚᱱᱚᱬᱦᱮ ᱵᱚᱱ ᱚᱞ ᱜᱮᱭᱟ᱾ ᱢᱮᱱᱠᱷᱟᱱ ᱚᱱᱚᱬᱦᱮ ᱫᱚ ᱚᱬᱦᱮ ᱡᱮ ᱢᱤᱫᱴᱟᱝ ᱟᱨᱴ ᱠᱟᱱᱟ, ᱠᱟᱹᱨᱤ ᱠᱟᱱᱟ, ᱱᱚᱣᱟ ᱫᱚ ᱯᱟᱥᱮᱡ ᱥᱟᱱᱟᱢ ᱦᱚᱲ ᱫᱚ ᱵᱟᱵᱚᱱ ᱵᱟᱲᱟᱭᱟ᱾ ᱛᱚ ᱱᱚᱣᱟ ᱵᱟᱵᱚᱛ ᱟᱢ ᱛᱟᱭᱚᱢ ᱫᱟᱨᱟᱢ ᱡᱟᱦᱟᱸᱭ ᱡᱩᱣᱟᱹᱱ ᱠᱚ ᱱᱚᱝᱠᱟ ᱠᱚ ᱚᱞ ᱮᱫᱟ ᱥᱮ ᱚᱱᱚᱬᱦᱮ ᱠᱚ ᱚᱬᱦᱮᱭᱮᱫᱟ, ᱩᱱᱠᱩ ᱠᱟᱹᱴᱤᱡ ᱞᱟᱹᱭ ᱟᱵᱚᱱ ᱢᱮ ᱡᱮ ᱚᱠᱟ ᱞᱮᱠᱟᱛᱮ ᱱᱚᱣᱟ ᱠᱟᱹᱨᱤ ᱥᱮᱬᱟ ᱜᱟᱱᱚᱜᱼᱟ ᱥᱮ ᱚᱠᱟ ᱞᱮᱠᱟ ᱥᱴᱟᱭᱤᱞ ᱛᱮ ᱱᱚᱣᱟ ᱠᱚ ᱚᱱᱚᱬᱦᱮ ᱚᱬᱦᱮ ᱜᱟᱱᱚᱜᱼᱟ? ᱚᱱᱚᱬᱦᱮ ᱡᱩᱫᱤ ᱟᱹᱲᱛᱤ ᱞᱟᱹᱜᱤᱫ ᱟᱢ, ᱵᱟᱨ ᱵᱟᱨ ᱯᱟᱲᱦᱟᱜ ᱢᱮ᱾ ᱱᱚᱣᱟᱧ ᱞᱟᱹᱭᱟ, ᱵᱟᱨ ᱵᱟᱨ ᱯᱟᱲᱦᱟᱜ ᱢᱮ, ᱴᱷᱤᱠ ᱜᱮᱢ ᱞᱟᱹᱭ ᱫᱟᱲᱮᱭᱟᱜᱼᱟ᱾ ᱤᱱᱟᱹ ᱪᱷᱟᱲᱟ ᱫᱚ ᱠᱳᱱᱳ ᱩᱯᱟᱹᱭ ᱵᱟᱹᱱᱩᱜᱼᱟ᱾ ᱦᱚᱲᱟᱜ ᱟᱸᱡᱚᱢ ᱢᱮ, ᱦᱚᱲ ᱚᱠᱟ ᱞᱮᱠᱟ ᱠᱚ ᱞᱟᱹᱭᱫᱟ, ᱚᱠᱟ ᱞᱮᱠᱟ ᱠᱚ, ᱢᱟᱱᱮ, ᱯᱟᱥᱱᱟᱣ ᱫᱟ, ᱞᱩᱛᱩᱨ ᱨᱮ ᱚᱠᱟ ᱞᱮᱠᱟᱛᱮ ᱵᱷᱟᱜᱮ ᱟᱸᱡᱚᱢᱚᱜ ᱠᱟᱱᱟ, ᱟᱢᱛᱮ ᱨᱮᱠᱚᱨᱰᱤᱝ ᱢᱮ, ᱟᱢᱛᱮ ᱟᱸᱡᱚᱢ ᱢᱮ᱾ ᱮᱸᱰᱮᱠᱷᱟᱱ ᱜᱮᱢ ᱵᱩᱡᱷᱟᱹᱣᱟ ᱚᱠᱟ ᱴᱷᱮᱱ ᱴᱷᱤᱠᱚᱜ ᱠᱟᱱ ᱛᱤᱧᱟᱹ, ᱚᱠᱟ ᱴᱷᱮᱱ ᱵᱟᱹᱲᱤᱡᱚᱜ ᱠᱟᱱ ᱛᱤᱧᱟᱹ᱾ ᱛᱟᱦᱞᱮ ᱱᱤᱡᱮ ᱱᱤᱡᱮ ᱛᱮᱜᱮ ᱵᱟᱪᱷᱟᱣ ᱦᱩᱭᱩᱜ ᱛᱟᱢᱟ ᱡᱮ ᱚᱠᱟ ᱥᱴᱟᱭᱤᱞ ᱛᱮ ᱤᱧᱟᱹᱜ ᱚᱱᱚᱬᱦᱮ ᱚᱬᱦᱮ ᱦᱩᱭᱩᱜᱼᱟ᱾ ᱦᱮᱸ᱾ ᱟᱹᱰᱤ ᱱᱟᱯᱟᱭ ᱫᱤᱥ ᱦᱩᱫᱤᱥᱮᱢ ᱮᱢ ᱠᱮᱫᱟ᱾ ᱛᱚ ᱟᱢᱟᱜ ᱟᱜᱟᱢ ᱨᱮᱱᱟᱜ ᱠᱟᱹᱢᱤ ᱦᱚᱨᱟ ᱫᱚ ᱪᱮᱫ? ᱤᱧᱟᱹᱜ ᱟᱜᱟᱢ ᱨᱮᱱᱟᱜ ᱠᱟᱹᱢᱤ ᱦᱚᱨᱟ ᱞᱟᱹᱭ ᱛᱮᱠᱷᱟᱱ ᱫᱚ, ᱱᱟᱣᱟ ᱡᱟᱦᱟᱸᱭ ᱠᱚ ᱜᱤᱫᱽᱨᱟᱹ ᱠᱚ ᱢᱮᱱᱟᱜ ᱠᱚᱣᱟ, ᱠᱟᱹᱴᱤᱡ ᱠᱟᱹᱴᱤᱡ ᱜᱤᱫᱽᱨᱟᱹ ᱠᱚ, ᱩᱱᱠᱩᱧ ᱥᱮᱬᱟ ᱟᱠᱚ ᱠᱟᱱᱟ᱾ ᱤᱧ ᱚᱠᱟ ᱵᱤᱨᱫᱟᱹᱜᱟᱲ ᱨᱮ ᱢᱟᱪᱮᱛᱟᱹᱱᱤ ᱢᱤᱱᱟᱹᱧᱟ, ᱚᱱᱟ ᱵᱤᱨᱫᱟᱹᱜᱟᱲ ᱨᱮᱱ ᱠᱩᱲᱤ ᱜᱤᱫᱽᱨᱟᱹ, ᱠᱚᱲᱟ ᱜᱤᱫᱽᱨᱟᱹ ᱠᱚᱧ ᱥᱮᱬᱟ ᱟᱠᱚ ᱠᱟᱱᱟ᱾ ᱥᱟᱶᱛᱮ ᱡᱟᱦᱟᱸᱭ ᱡᱩᱫᱤ ᱠᱚ ᱞᱟᱹᱭᱟ ᱡᱮ, "ᱮ ᱫᱤ, ᱫᱮ ᱥᱮᱬᱟ ᱟᱞᱮ ᱢᱮ", ᱤᱧ ᱥᱮᱬᱟ ᱟᱠᱚ ᱠᱟᱹᱱᱟᱹᱧ᱾ ᱟᱪᱪᱷᱟ, ᱟᱢ ᱫᱚ ᱥᱟᱱᱛᱟᱲᱤ ᱛᱮᱜᱮᱢ ᱥᱮᱬᱟ ᱟᱠᱚᱣᱟ ᱥᱮ ᱮᱴᱟᱜ ᱯᱟᱹᱨᱥᱤ ᱛᱮᱦᱚᱸ? ᱵᱟᱝ, ᱵᱟᱝᱞᱟ ᱛᱮᱦᱚᱸ᱾ ᱟᱨ ᱥᱟᱱᱛᱟᱲᱤ ᱛᱮᱦᱚᱸᱢ ᱥᱮᱬᱟ ᱟᱠᱚ ᱠᱟᱱᱟ᱾ ᱦᱮᱸ᱾ ᱛᱤᱱᱟᱹᱜ ᱜᱟᱱ ᱠᱚ ᱥᱮᱬᱟᱭᱮᱫᱟ? ᱪᱮᱫ ᱞᱮᱠᱟᱢ ᱧᱮᱞ ᱧᱟᱢᱮᱫ ᱠᱚᱣᱟ ᱟᱵᱚ ᱥᱟᱱᱛᱟᱲ ᱡᱩᱣᱟᱹᱱ ᱠᱚ ᱡᱟᱦᱟᱸᱭ ᱠᱚ ᱥᱮᱬᱟᱭᱮᱫᱟ ᱟᱢ ᱴᱷᱮᱱ? ᱱᱚᱰᱮ ᱢᱤᱫᱴᱟᱝ ᱠᱟᱛᱷᱟᱧ ᱞᱟᱹᱭᱟ, ᱟᱵᱚ ᱥᱟᱱᱛᱟᱲᱤ ᱨᱮᱫᱚ ᱤᱧ ᱜᱮ ᱢᱤᱱᱟᱹᱧᱟ ᱱᱤᱛᱚᱜ ᱫᱚ᱾ ᱟᱫᱚ ᱚᱱᱠᱟ ᱫᱚ ᱵᱟᱹᱧ ᱧᱮᱞ ᱧᱟᱢᱮᱫ ᱠᱚᱣᱟ᱾ ᱛᱚ ᱡᱚᱠᱷᱚᱱ ᱩᱱᱠᱩ ᱠᱚ ᱧᱮᱞ ᱮᱫᱟ, ᱨᱟᱹᱥᱠᱟᱹ ᱠᱚ ᱵᱩᱡᱷᱟᱹᱣ ᱮᱫᱟ ᱡᱮ ᱱᱚᱣᱟ ᱚᱱᱠᱟ ᱠᱟᱹᱢᱤ ᱞᱮᱠᱷᱟᱱ ᱦᱚᱸᱛᱚ ᱢᱤᱫᱴᱟᱝ ᱨᱟᱹᱥᱠᱟᱹ ᱵᱩᱡᱷᱟᱹᱜᱼᱟ ᱢᱚᱱᱮᱨᱮ, ᱢᱟᱹᱱᱢᱤ ᱴᱷᱮᱱ ᱥᱮᱴᱮᱨ ᱜᱟᱱᱚᱜᱼᱟ᱾ ᱛᱚ ᱩᱱᱠᱩ ᱟᱭᱳ ᱵᱟᱵᱟ ᱠᱚᱠᱚ ᱞᱟᱹᱭ ᱮᱫᱟ, "ᱤᱧ ᱨᱮᱱ ᱜᱤᱫᱽᱨᱟᱹ ᱦᱚᱸ ᱥᱮᱬᱟ ᱟᱠᱚ ᱛᱤᱧ ᱢᱮ᱾" ᱚᱱᱟ ᱛᱮᱜᱮ ᱤᱧ ᱦᱚᱸᱧ ᱞᱟᱹᱭᱫᱟ, ᱴᱷᱤᱠ ᱦᱮᱱᱟᱜᱼᱟ, ᱪᱚᱞᱚ ᱛᱟᱦᱞᱮ ᱡᱷᱚᱛᱚ ᱦᱚᱲ ᱜᱮ ᱠᱟᱹᱴᱤᱡ ᱠᱟᱹᱴᱤᱡ ᱵᱚᱱ ᱥᱮᱬᱟ ᱟᱠᱚᱣᱟ᱾ ᱵᱟᱝ, ᱱᱚᱣᱟ ᱫᱚ ᱱᱟᱯᱟᱭ ᱪᱤᱛᱟᱹᱨ ᱠᱟᱱᱟ ᱢᱤᱫᱴᱟᱝ ᱟᱵᱚ ᱥᱟᱶᱛᱟ ᱞᱟᱹᱜᱤᱫ ᱦᱚᱸ, ᱡᱮ ᱚᱱᱚᱬᱦᱮ ᱥᱮᱬᱟᱭ ᱫᱟᱠᱚ, ᱚᱠᱟ ᱞᱮᱠᱟᱛᱮ ᱚᱱᱚᱬᱦᱮ ᱚᱬᱦᱮ ᱦᱩᱭᱩᱜᱼᱟ᱾ ᱱᱤᱭᱟᱹ ᱜᱷᱟᱹᱲᱤᱡ ᱛᱮ ᱟᱢ ᱛᱤᱱᱟᱹᱜ ᱜᱟᱱ ᱱᱚᱝᱠᱟᱱ ᱚᱱᱚᱬᱦᱮ ᱠᱚᱢ ᱚᱬᱦᱮ ᱟᱠᱟᱫᱟ? 500 ᱠᱷᱚᱱ ᱪᱮᱛᱟᱱ᱾ 500 ᱠᱷᱚᱱ ᱪᱮᱛᱟᱱ ᱚᱱᱚᱬᱦᱮᱢ ᱚᱬᱦᱮ ᱟᱠᱟᱫᱟ, ᱚᱱᱟ ᱦᱚᱸ ᱵᱷᱤᱱᱟᱹ ᱵᱷᱤᱱᱟᱹ ᱰᱷᱚᱝ ᱟᱛᱮᱫ᱾ ᱦᱮᱸ᱾ ᱟᱹᱰᱤ ᱱᱟᱯᱟᱭ ᱠᱟᱛᱷᱟᱢ ᱞᱟᱹᱭ ᱠᱮᱫᱟ᱾ ᱛᱚ, ᱢᱩᱪᱟᱹᱫ ᱨᱮ, ᱢᱟᱱᱚᱛᱤᱭᱟᱹ ᱨᱮᱱᱩᱠᱟ ᱥᱚᱨᱮᱱ, ᱱᱤᱛ ᱫᱷᱟᱹᱵᱤᱡ ᱛᱮ ᱱᱚᱜᱼᱚᱭ ᱡᱮᱢ ᱚᱱᱚᱬᱦᱮ ᱚᱬᱦᱮ ᱟᱹᱜᱩᱭᱮᱫᱟᱢ, ᱡᱷᱚᱛᱚ ᱠᱷᱚᱱ ᱟᱢᱟᱜ ᱥᱚᱨᱮᱥᱟᱱᱟᱜ ᱢᱤᱫᱴᱟᱝ ᱚᱱᱚᱬᱦᱮ ᱚᱬᱦᱮ ᱠᱟᱛᱮᱫ ᱟᱸᱡᱚᱢ ᱟᱵᱚᱱ ᱢᱮ᱾ ᱚᱱᱮ ᱟᱢᱮᱢ ᱞᱟᱹᱭ ᱠᱮᱫᱟ ᱥᱮ, ᱛᱤᱱᱟᱹᱜ ᱞᱮᱠᱟᱱᱟᱜ ᱚᱱᱚᱬᱦᱮᱢ ᱟᱹᱲᱛᱤᱭᱟ, ᱢᱤᱫᱴᱟᱝ ᱚᱱᱠᱟ ᱵᱷᱮᱜᱟᱨ ᱟᱱᱟᱜ ᱚᱱᱚᱬᱦᱮᱧ ᱞᱟᱹᱭ ᱮᱫᱟ᱾ ᱚᱱᱚᱬᱦᱮ ᱧᱩᱛᱩᱢ ᱥᱟᱵ ᱯᱮᱦᱚᱜᱼᱟ᱾ ᱚᱞ ᱟᱠᱟᱫᱟᱭ ᱚᱱᱚᱞᱤᱭᱟᱹ ᱢᱟᱱᱚᱛᱟᱱ ᱥᱟᱹᱨᱤ ᱫᱷᱚᱨᱚᱢ ᱦᱟᱸᱥᱫᱟ᱾ ᱥᱟᱵ ᱯᱮᱦᱚᱜᱼᱟ ᱫᱮᱵᱚ ᱡᱚᱥᱠᱟ ᱥᱟᱥᱮᱛ ᱡᱚᱞᱚᱱ ᱦᱚᱨ ᱨᱮ, ᱯᱟᱹᱣᱲᱤ ᱪᱮᱫᱟᱜ ᱵᱟᱝᱜᱮ ᱞᱟᱦᱟ ᱚᱠᱚᱭ ᱫᱚᱦᱚᱭ ᱚᱨ ᱨᱮ? ᱩᱫᱽᱢᱟᱹ ᱟᱹᱨᱤ ᱥᱤᱭᱟᱹ ᱡᱟᱹᱨᱤ ᱫᱤᱥᱚᱢ ᱜᱚᱴᱟᱭ ᱴᱟᱯᱟᱣ, ᱵᱟᱹᱭᱨᱤ ᱛᱟᱵᱚᱱ ᱩᱱᱤᱜᱮ ᱟᱵᱚᱱ ᱠᱟᱹᱣᱰᱤ ᱟᱹᱨᱤ ᱫᱷᱟᱥᱟᱣ᱾ ᱪᱤᱱᱦᱟᱹᱣ ᱮᱵᱚᱱ ᱫᱮᱞᱟ ᱦᱚ ᱞᱚᱜᱚᱱ ᱥᱮᱸᱫᱽᱨᱟ ᱴᱟᱺᱰᱤ ᱴᱷᱟᱶ ᱨᱮ, ᱦᱩᱛᱢᱟᱹ ᱥᱟᱦᱟᱭᱮ ᱵᱟᱵᱚᱱ ᱫᱚᱦᱚᱭᱮ ᱟᱵᱚᱱ ᱥᱚᱸᱜᱮ ᱥᱟᱶ ᱨᱮ᱾ ᱚᱨᱚᱝ ᱯᱮ ᱦᱳ ᱥᱟᱠᱣᱟ ᱫᱮ ᱦᱳ, ᱚᱨᱚᱝ ᱯᱮ ᱦᱳ ᱥᱟᱠᱣᱟ ᱫᱮ ᱦᱳ ᱠᱷᱮᱨᱣᱟᱞ ᱡᱩᱢᱤᱫ ᱟᱲᱟᱝ, ᱜᱷᱤᱨ ᱯᱮ ᱦᱳ ᱢᱟ ᱧᱤᱨ ᱯᱮ ᱦᱳ ᱢᱟ ᱥᱟᱱᱟᱢ ᱢᱟᱲᱟᱝ ᱢᱟᱲᱟᱝ᱾ ᱥᱟᱹᱨᱤ ᱜᱮ ᱛᱟᱵᱚᱱ ᱥᱟᱹᱛ ᱜᱮᱭᱟᱵᱚᱱ ᱵᱟᱵᱚᱱ ᱛᱟᱦᱮᱱ ᱡᱟᱸᱜᱤ, ᱡᱤᱭᱚᱱ ᱰᱷᱚᱸᱜᱟ ᱯᱟᱹᱣᱨᱟᱹ ᱵᱚᱸᱜᱟ ᱴᱷᱟᱶ ᱨᱮ ᱢᱮᱱᱟᱭ ᱛᱟᱸᱜᱤ᱾ ᱵᱟᱵᱚᱱ ᱵᱟᱛᱟᱣ ᱚᱠᱚᱭᱮ ᱥᱟᱦᱟᱣ ᱱᱟᱪᱟᱨ ᱠᱟᱵᱚᱱ ᱴᱷᱟᱲᱚ, ᱫᱮᱵᱚᱱ ᱦᱩᱛᱟᱹᱲ ᱨᱮᱡ ᱛᱮ ᱨᱩᱣᱟᱹᱲ ᱟᱵᱚᱱ ᱨᱮᱭᱟᱜ ᱡᱳᱲᱳ᱾ ᱢᱟᱦᱚᱵᱩᱞᱤ ᱯᱮ, ᱠᱚᱞᱠᱩᱞᱤ ᱯᱮ, ᱢᱟᱦᱚᱵᱩᱞᱤ ᱯᱮ, ᱠᱚᱞᱠᱩᱞᱤ ᱯᱮ, ᱪᱤᱨᱜᱟᱹᱞ ᱥᱤᱨᱵᱚᱱ ᱚᱴᱟᱝ, ᱢᱤᱫ ᱛᱷᱟᱨ ᱛᱮ ᱞᱟᱦᱟ ᱞᱟᱦᱟᱛᱮ ᱵᱤᱫ ᱵᱚ ᱢᱤᱢᱤᱫ ᱜᱚᱴᱟᱝ᱾ ᱡᱤᱣᱤ ᱩᱯᱠᱟᱹᱨ ᱡᱚᱭ ᱡᱤᱛᱠᱟᱹᱨ ᱞᱟᱹᱭ ᱵᱚ ᱥᱟᱱᱟᱢ ᱫᱮᱞᱟ, ᱡᱩᱜᱽ ᱡᱚᱯᱲᱚᱱ ᱥᱟᱥᱮᱛ ᱡᱚᱞᱚᱱ ᱵᱟᱵᱚᱱ ᱠᱚᱭᱚᱜ ᱧᱮᱞᱟ᱾ ᱠᱤᱨᱤᱭᱟᱹ ᱛᱟᱵᱚᱱ ᱥᱟᱦᱟᱭ ᱜᱮᱵᱚᱱ ᱨᱚᱰᱚᱡ ᱠᱚᱪᱞᱚᱱ ᱥᱟᱥᱮᱛ, ᱡᱟᱹᱛᱤ ᱛᱟᱞᱟ ᱵᱷᱟᱹᱨᱤᱭᱟᱹ ᱡᱟᱞᱟ ᱡᱩᱢᱤᱫ ᱛᱮᱵᱚᱱ ᱮᱥᱮᱫ᱾ ᱥᱟᱵ ᱯᱮᱦᱚᱜᱼᱟ, ᱥᱟᱵ ᱯᱮᱦᱚ ᱟᱜ ᱫᱮᱵᱚ ᱡᱚᱥᱠᱟᱜ ᱥᱟᱥᱮᱛ ᱡᱚᱞᱚᱱ ᱦᱚᱨ ᱨᱮ, ᱩᱫᱽᱢᱚ ᱠᱚᱪᱞᱚᱱ ᱡᱤᱣᱤ ᱡᱚᱞᱚᱱ ᱵᱟᱭ ᱫᱚᱦᱚᱭᱟ ᱚᱨ ᱨᱮ, ᱵᱟᱭ ᱫᱚᱦᱚᱭᱟ ᱚᱨ ᱨᱮ, ᱵᱟᱭ ᱫᱚᱦᱚᱭᱟ ᱚᱨ ᱨᱮ, ᱵᱟᱭ ᱫᱚᱦᱚᱭᱟ ᱚᱨ ᱨᱮ᱾ ᱟᱹᱰᱤ ᱢᱚᱡᱽ ᱱᱚᱜᱼᱚᱭ ᱚᱱᱚᱬᱦᱮᱢ ᱚᱬᱦᱮ ᱠᱮᱫ ᱛᱟᱵᱚᱱᱟ᱾ ᱱᱚᱝᱠᱟ ᱜᱮ ᱛᱟᱭᱚᱢ ᱫᱟᱨᱟᱢ ᱨᱮ ᱡᱟᱦᱟᱸᱭ ᱡᱩᱣᱟᱹᱱ ᱠᱚ ᱡᱟᱦᱟᱸᱭ ᱠᱚ ᱥᱮᱬᱟ ᱞᱟᱹᱜᱤᱫᱚᱜ ᱠᱟᱱᱟ, ᱱᱚᱝᱠᱟ ᱜᱮ ᱥᱮᱬᱟ ᱟᱠᱚ ᱢᱮ᱾ ᱟᱨ ᱛᱮᱦᱮᱧ ᱨᱤᱱᱤᱡ ᱯᱮᱲᱟ ᱦᱤᱸᱥ ᱨᱮ ᱛᱮᱦᱮᱧ ᱫᱚ ᱱᱮᱣᱛᱟ ᱦᱩᱭ ᱞᱮᱱᱟ ᱢᱤᱫ ᱚᱱᱚᱬᱦᱮ ᱚᱬᱦᱮ ᱢᱟᱱᱚᱛᱤᱭᱟᱹ ᱨᱮᱱᱩᱠᱟ ᱥᱚᱨᱮᱱ᱾ ᱨᱮᱱᱩᱠᱟ ᱥᱚᱨᱮᱱ, ᱥᱟᱱᱛᱟᱲᱤ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱥᱟᱶᱛᱮ ᱢᱟ ᱡᱚᱦᱟᱨ᱾ ᱡᱚᱦᱟᱨ᱾ ᱛᱤᱦᱤᱧ ᱨᱮᱱ ᱯᱮᱲᱟ ᱱᱤᱭᱟᱹ ᱦᱤᱸᱥ ᱨᱮ ᱛᱤᱦᱤᱧ ᱫᱚᱯᱮ ᱟᱸᱡᱚᱢ ᱠᱮᱫᱟ ᱨᱮᱱᱩᱠᱟ ᱥᱚᱨᱮᱱ ᱥᱟᱶ ᱠᱩᱠᱞᱤ ᱨᱚᱯᱚᱲ᱾ ᱠᱩᱠᱞᱤ ᱨᱮᱫᱚᱭ ᱛᱟᱦᱮᱸ ᱠᱟᱱᱟ ᱥᱤᱛᱟᱹᱨᱟᱢ ᱵᱟᱥᱠᱮ᱾ ᱱᱤᱛᱚᱜ ᱫᱚ ᱜᱟᱯᱟᱱᱟᱜ ᱟᱠᱷᱲᱟ ᱠᱟᱹᱢᱤ ᱦᱚᱨᱟᱧ ᱞᱟᱹᱭ ᱟᱯᱮ ᱜᱮ᱾ ᱜᱟᱯᱟᱱᱟᱜ ᱥᱟᱱᱛᱟᱲᱤ ᱟᱠᱷᱲᱟ ᱠᱷᱚᱱ ᱩᱪᱷᱟᱹᱱᱚᱜᱼᱟ ᱥᱮᱢᱪᱚᱨᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱟᱸᱡᱚᱢᱟᱯᱮ ᱯᱟᱨᱵᱚᱛᱤ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ᱾ ᱟᱨ ᱯᱮ ᱟᱸᱡᱚᱢᱟ ᱯᱟᱱᱩ ᱥᱩᱠᱷᱤ ᱴᱩᱰᱩ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱜᱟᱯᱟ ᱫᱚᱯᱮ ᱟᱸᱡᱚᱢᱟ ᱦᱟᱢᱟᱞ ᱦᱚᱲᱢᱚ ᱟᱭᱳ ᱦᱚᱲ ᱠᱚᱣᱟᱜ ᱨᱮᱜᱩᱞᱟᱨ ᱦᱮᱞᱛᱷ ᱪᱮᱠᱟᱯ᱾ ᱱᱤᱭᱟᱹ ᱵᱟᱵᱚᱛ ᱛᱮ ᱰᱚᱠᱴᱚᱨ ᱥᱩᱠᱷᱚᱞᱚᱛᱟ ᱢᱟᱱᱰᱤ ᱥᱟᱶ ᱠᱩᱠᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱯᱚᱨᱤᱢᱚᱞ ᱦᱮᱢᱵᱨᱚᱢ᱾ ᱜᱟᱯᱟᱱᱟᱜ ᱟᱠᱷᱲᱟ ᱠᱟᱹᱢᱤᱦᱚᱨᱟ ᱯᱮ ᱟᱸᱡᱚᱢ ᱠᱮᱫᱟ᱾ ᱱᱤᱛᱚᱜ ᱫᱚ ᱟᱸᱡᱚᱢ ᱯᱮ ᱡᱚᱭᱚᱱᱛᱤ ᱢᱩᱨᱢᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱡᱚᱭᱚᱱᱛᱤ ᱢᱩᱨᱢᱩ ᱟᱨ ᱥᱩᱱᱫᱚᱨᱤ ᱥᱚᱨᱮᱱ᱾ ᱡᱚᱭᱚᱱᱛᱤ ᱢᱩᱨᱢᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱡᱚᱭᱚᱱᱛᱤ ᱢᱩᱨᱢᱩ ᱟᱨ ᱥᱩᱱᱫᱚᱨᱤ ᱥᱚᱨᱮᱱ᱾ ᱟᱨ ᱱᱤᱭᱟᱹ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾